ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱛᱮᱦᱮᱧ ᱠᱟᱹᱴᱤᱡ ᱵᱷᱤᱰᱤᱭᱳ ᱦᱚᱛᱮ ᱛᱮᱵᱚᱱ ᱵᱟᱰᱟᱭᱟ ᱡᱮ ᱠᱤ ᱱᱚᱣᱟ ᱢᱟᱹᱥᱤ ᱡᱤᱭᱚᱱ ᱨᱮ, ᱱᱚᱣᱟ ᱠᱚᱭᱡᱚᱝ ᱡᱤᱭᱚᱱ ᱨᱮ, ᱱᱚᱣᱟ ᱵᱤᱥᱣᱟᱹᱥᱤ ᱡᱤᱭᱚᱱ ᱨᱮ ᱛᱮᱦᱮᱧ ᱟᱵᱚ ᱠᱚᱫᱚ ᱢᱚᱬᱮ ᱠᱟᱛᱷᱟ, ᱢᱚᱬᱮ ᱱᱚᱝᱠᱟᱱᱟᱜ ᱠᱟᱛᱷᱟ ᱡᱮ ᱠᱤ ᱚᱠᱚᱭ ᱴᱷᱮᱱ ᱦᱚᱸ ᱟᱵᱚ ᱵᱟᱝ ᱞᱟᱹᱭ ᱡᱟᱹᱨᱩᱲ ᱠᱟᱱᱟ, ᱵᱟᱝ ᱥᱮᱭᱟᱨ ᱡᱟᱹᱨᱩᱲ ᱠᱟᱱᱟ, ᱡᱮᱢᱚᱱ ᱮᱴᱟᱜ ᱠᱚ ᱟᱞᱚ ᱠᱚ ᱵᱟᱰᱟᱭ ᱫᱟᱲᱮᱭᱟᱜ᱾ ᱟᱫᱚ ᱱᱚᱣᱟ ᱢᱚᱬᱮ ᱠᱟᱛᱷᱟ ᱵᱟᱵᱚᱫ ᱨᱮ ᱟᱵᱚ ᱯᱩᱥᱴᱟᱹᱣ ᱛᱮᱵᱚᱱ ᱵᱟᱰᱟᱭᱟ ᱛᱮᱦᱮᱧ᱾ ᱚᱱᱟ ᱤᱭᱟᱹᱛᱮᱧ ᱞᱟᱹᱭ ᱠᱮᱭᱟ, ᱱᱚᱣᱟ ᱵᱷᱤᱰᱤᱭᱳ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱢᱩᱪᱟᱹᱫ ᱦᱟᱹᱵᱤᱡ ᱧᱮᱞ ᱢᱮ ᱟᱨ ᱯᱩᱥᱴᱟᱹᱣ ᱛᱮ ᱟᱢ ᱵᱟᱰᱟᱭ ᱢᱮ᱾ ᱟᱞᱮᱭᱟᱜ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱟᱨᱦᱚᱸ ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱵᱷᱤᱰᱤᱭᱳ ᱠᱚᱢ ᱧᱟᱢ᱾ ᱟᱨ ᱱᱚᱣᱟ ᱢᱟᱹᱥᱤ ᱡᱤᱭᱚᱱ ᱨᱮ, ᱵᱤᱥᱣᱟᱹᱥ ᱨᱮᱭᱟᱜ ᱡᱤᱭᱚᱱ ᱨᱮ ᱟᱢᱟᱜ ᱦᱚᱸ ᱡᱤᱭᱚᱱ ᱨᱮ ᱟᱭᱢᱟ ᱩᱛᱟᱹᱨ ᱩᱱᱱᱚᱛᱤ ᱟᱨ ᱟᱭᱢᱟ ᱵᱚᱫᱚᱞ ᱦᱤᱡᱩᱜ ᱟᱨ ᱡᱟᱢᱟᱲ ᱠᱟᱱ ᱡᱤᱭᱚᱱ ᱟᱢᱟᱜ ᱦᱚᱸ ᱦᱩᱭᱩᱜ ᱛᱟᱢ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱢᱟᱹᱥᱤ ᱡᱤᱭᱚᱱ ᱨᱮᱫᱚ ᱱᱚᱝᱠᱟᱱᱟᱜ ᱠᱟᱱᱟ, ᱟᱵᱚ ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱟᱫᱮᱭᱟ᱾ ᱟᱨ ᱟᱵᱚᱨᱮᱱ ᱯᱨᱚᱵᱷᱩ ᱡᱤᱥᱩ ᱢᱟᱹᱥᱤ ᱫᱚ 2000 ᱵᱚᱪᱷᱚᱨ ᱞᱟᱦᱟᱨᱮ ᱢᱟᱱᱣᱟ ᱨᱩᱯ ᱛᱮ ᱱᱚᱣᱟ ᱫᱷᱟᱹᱨᱛᱤ ᱛᱮ ᱦᱮᱡ ᱞᱮᱱᱟ ᱟᱨ ᱟᱹᱰᱤ ᱟᱭᱢᱟ ᱩᱛᱟᱹᱨ ᱫᱩᱠ ᱟᱨ ᱠᱚᱥᱴᱚ ᱠᱚᱭ ᱥᱟᱦᱟᱣ ᱠᱮᱫᱟ᱾ ᱵᱷᱟᱹᱜᱤ ᱥᱚᱢᱵᱟᱫ ᱮ ᱞᱟᱹᱭ ᱦᱟᱹᱴᱤᱧ ᱠᱮᱫᱟ᱾ ᱟᱭᱢᱟ ᱨᱩᱜᱤ ᱫᱩᱠᱷᱟᱹᱞᱤᱭᱟᱹ ᱠᱚᱭ ᱵᱩᱜᱤ ᱠᱮᱫ ᱠᱚᱣᱟ᱾ ᱟᱨ ᱩᱱᱤ ᱛᱟᱭᱱᱚᱢ ᱛᱟᱭᱱᱚᱢ ᱛᱮ ᱥᱚᱥᱛᱚᱨ ᱨᱮ ᱛᱮᱦᱮᱧ ᱵᱚᱱ ᱯᱟᱲᱦᱟᱣ ᱠᱟᱜ ᱜᱮᱭᱟ, ᱥᱮ ᱠᱟᱹᱞᱤᱥᱤᱭᱟᱹ ᱠᱚᱨᱮ ᱵᱚᱱ ᱟᱸᱡᱚᱢ ᱠᱟᱜ ᱜᱮᱭᱟ, ᱥᱮ ᱵᱷᱟᱹᱜᱤ ᱥᱚᱢᱵᱟᱫ ᱠᱚᱨᱮ ᱵᱚᱱ ᱯᱟᱲᱦᱟᱣ ᱠᱟᱜ ᱜᱮᱭᱟ, ᱟᱵᱚ ᱯᱨᱚᱵᱷᱩ ᱡᱤᱥᱩ ᱢᱟᱹᱥᱤ ᱫᱚ ᱟᱹᱰᱤ ᱜᱟᱫᱮᱞ ᱦᱚᱲ ᱠᱚ ᱯᱟᱸᱡᱟᱭᱮᱫᱮ ᱠᱟᱱ ᱛᱟᱦᱮᱸᱧᱟ᱾ ᱟᱨ ᱩᱱᱤ ᱛᱟᱭᱱᱚᱢ ᱛᱟᱭᱱᱚᱢ ᱛᱮ ᱦᱚᱲ ᱠᱚ ᱡᱟᱣ ᱜᱮᱠᱚ ᱪᱟᱞᱟᱜ ᱠᱟᱱ ᱛᱟᱦᱮᱸᱧᱟ᱾ ᱚᱠᱚᱭ ᱫᱚ ᱵᱟᱧᱪᱟᱣ ᱧᱟᱢ ᱞᱟᱹᱜᱤᱫ, ᱚᱠᱚᱭ ᱫᱚ ᱵᱷᱟᱹᱜᱤ ᱥᱚᱢᱵᱟᱫ ᱟᱸᱡᱚᱢ ᱞᱟᱹᱜᱤᱫ, ᱚᱠᱚᱭ ᱫᱚ ᱡᱤᱭᱚᱱ ᱧᱟᱢ ᱞᱟᱹᱜᱤᱫ, ᱚᱠᱚᱭ ᱫᱚ ᱥᱩᱞᱩᱠ ᱧᱟᱢ ᱞᱟᱹᱜᱤᱫ᱾ ᱱᱚᱝᱠᱟ ᱞᱮᱠᱟᱛᱮ ᱯᱨᱚᱵᱷᱩ ᱡᱤᱥᱩ ᱢᱟᱹᱥᱤ ᱛᱟᱭᱱᱚᱢ ᱛᱮ ᱟᱭᱢᱟ ᱦᱚᱲ ᱠᱚ ᱛᱟᱦᱮᱸ ᱠᱟᱱᱟ᱾ ᱟᱫᱚ ᱩᱱᱤ ᱯᱨᱚᱵᱷᱩ ᱡᱤᱥᱩ ᱢᱟᱹᱥᱤ ᱛᱮᱦᱮᱧ ᱟᱵᱚ ᱵᱚᱱ ᱯᱟᱸᱡᱟᱣ ᱠᱟᱫᱮᱭᱟ᱾ ᱚᱱᱟ ᱤᱭᱟᱹᱛᱮ ᱛᱮᱦᱮᱧ ᱟᱵᱚᱣᱟᱜ ᱵᱮᱠᱛᱤᱜᱚᱛ ᱡᱤᱭᱚᱱ, ᱟᱵᱚᱣᱟᱜ ᱢᱤᱫᱴᱮᱡ ᱟᱛᱢᱤᱠ ᱡᱤᱭᱚᱱ ᱥᱟᱶ ᱥᱟᱶᱛᱮ ᱱᱚᱣᱟ ᱥᱟᱝᱥᱟᱨᱤᱠ ᱨᱮᱭᱟᱜ ᱚᱠᱟ ᱢᱤᱫᱴᱮᱡ ᱡᱤᱵᱚᱱ ᱢᱮᱱᱟᱜ ᱛᱟᱵᱚᱱ, ᱱᱚᱣᱟ ᱡᱤᱵᱚᱱ ᱫᱚ ᱟᱵᱚ ᱩᱱᱤ ᱛᱩᱞᱩᱡ ᱡᱚᱲᱟᱣ ᱠᱟᱜ ᱟᱹᱰᱤ ᱡᱟᱹᱨᱩᱲ ᱠᱟᱱᱟ᱾ ᱩᱱᱤ ᱛᱩᱞᱩᱡ ᱡᱚᱲᱟᱣ ᱟᱠᱟᱱ ᱛᱟᱦᱮᱱ ᱠᱷᱟᱡ ᱟᱵᱚ ᱫᱚ ᱥᱟᱝᱥᱟᱨᱤᱠ ᱨᱮᱭᱟᱜ ᱚᱠᱟ ᱫᱚ ᱥᱟᱭᱛᱟᱱᱟᱜ ᱥᱚᱠᱛᱤ ᱠᱚ ᱢᱮᱱᱟᱜ, ᱵᱟᱹᱲᱤᱡ ᱡᱤᱣᱤ ᱨᱮᱭᱟᱜ ᱫᱟᱲᱮ ᱠᱚ ᱢᱮᱱᱟᱜ, ᱚᱱᱟᱛᱮ ᱟᱵᱚ ᱵᱟᱭ ᱞᱮᱴᱮᱡ ᱵᱚᱱᱟ᱾ ᱟᱫᱚ ᱫᱮᱞᱟ ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱱᱚᱝᱠᱟᱱᱟᱜ ᱠᱟᱛᱷᱟ ᱠᱚ ᱢᱮᱱᱟᱜ ᱛᱮᱦᱮᱧ, ᱚᱠᱟ ᱫᱚ ᱟᱵᱚ ᱚᱠᱚᱭ ᱦᱚᱸ ᱵᱟᱝ ᱞᱟᱹᱭ ᱡᱟᱹᱨᱩᱲ ᱠᱟᱱᱟ᱾ ᱟᱨ ᱡᱩᱫᱤ ᱚᱱᱟ ᱵᱟᱵᱚᱱ ᱞᱟᱹᱭᱮᱫ ᱠᱟᱱ ᱠᱷᱟᱡ, ᱟᱵᱚ ᱫᱚ ᱵᱤᱥᱣᱟᱹᱥ ᱨᱮᱵᱚᱱ ᱡᱟᱢᱟᱲᱚᱜᱼᱟ, ᱟᱵᱚ ᱫᱚ ᱯᱨᱚᱵᱷᱩ ᱛᱩᱞᱩᱡ ᱵᱚᱱ ᱢᱤᱫᱚᱜᱼᱟ, ᱟᱵᱚ ᱫᱚ ᱟᱛᱢᱟ ᱛᱩᱞᱩᱡ ᱵᱚᱱ ᱢᱤᱫᱚᱜᱼᱟ, ᱟᱨ ᱥᱚᱱᱚᱛ ᱡᱤᱣᱤ ᱨᱮᱭᱟᱜ ᱟᱭᱢᱟ ᱠᱟᱹᱢᱤ ᱠᱚ ᱟᱵᱚ ᱵᱚᱱ ᱧᱮᱞᱟ᱾ ᱚᱱᱟ ᱤᱭᱟᱹᱛᱮ ᱛᱤᱦᱤᱧ ᱚᱱᱟ ᱠᱚ ᱠᱟᱛᱷᱟ ᱫᱚ ᱟᱵᱚ ᱵᱟᱝ ᱞᱟᱹᱭ ᱡᱟᱹᱨᱩᱲ ᱠᱟᱱᱟ᱾ ᱟᱫᱚ ᱢᱚᱬᱮ ᱜᱚᱴᱮᱡ ᱚᱱᱠᱟᱱ ᱠᱟᱛᱷᱟ ᱵᱟᱵᱚᱛ ᱨᱮ ᱛᱤᱦᱤᱧ ᱱᱚᱣᱟ ᱵᱷᱤᱰᱤᱭᱳ ᱨᱮᱧ ᱞᱟᱹᱭ ᱵᱚᱱᱟ, ᱟᱨ ᱟᱵᱚ ᱚᱱᱟ ᱫᱚ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱᱟ᱾ ᱫᱮᱞᱟ ᱛᱚᱵᱮ ᱯᱟᱹᱦᱤᱞᱟᱜ ᱠᱟᱛᱷᱟ ᱵᱚᱱ ᱵᱟᱰᱟᱭᱟ, ᱚᱠᱟ ᱫᱚ ᱚᱠᱚᱭ ᱦᱚᱸ ᱚᱱᱟ ᱵᱟᱝ ᱞᱟᱹᱭ ᱡᱟᱹᱨᱩᱲ ᱠᱟᱱ ᱟᱵᱚ ᱠᱚ, ᱚᱠᱚᱭ ᱴᱷᱮᱡ ᱦᱚᱸ ᱚᱱᱟ ᱫᱚ ᱵᱟᱝ ᱞᱟᱹᱭ ᱡᱟᱹᱨᱩᱲ ᱠᱟᱱ᱾ ᱯᱟᱹᱦᱤᱞ ᱠᱟᱛᱷᱟ ᱫᱚ ᱠᱟᱱᱟ, ᱟᱢᱟᱜ ᱠᱚᱭᱡᱚᱝ ᱵᱟᱵᱚᱛ, ᱟᱢᱟᱜ ᱠᱚᱭᱡᱚᱝ ᱵᱟᱵᱚᱛ ᱚᱠᱚᱭ ᱜᱮ ᱟᱞᱚᱢ ᱞᱟᱹᱭᱟ, ᱚᱠᱚᱭ ᱴᱷᱮᱡ ᱜᱮ ᱟᱞᱚᱢ ᱥᱮᱭᱟᱨᱟ ᱡᱮ ᱠᱤ ᱟᱢ ᱛᱤᱱᱟᱹᱜ ᱫᱚᱢᱮᱢ ᱠᱚᱭᱡᱚᱝ ᱫᱟ, ᱥᱮ ᱟᱢ ᱪᱮᱫ ᱞᱮᱠᱟᱢ ᱠᱚᱭᱡᱚᱝ ᱫᱟ, ᱥᱮ ᱪᱮᱫ ᱠᱚᱢ ᱠᱚᱭᱡᱚᱝ ᱫᱟ ᱚᱸᱰᱮ᱾ ᱪᱮᱫᱟᱜ ᱮᱱᱛᱮᱫ ᱠᱚᱭᱡᱚᱝ ᱫᱚ ᱠᱷᱟᱹᱱᱫᱽᱨᱤᱧ ᱨᱮᱭᱟᱜ ᱠᱟᱛᱷᱟ ᱠᱟᱱᱟ᱾ ᱠᱚᱭᱡᱚᱝ ᱫᱚ ᱠᱷᱟᱹᱱᱫᱽᱨᱤᱧ ᱨᱮᱭᱟᱜ ᱠᱟᱛᱷᱟ ᱠᱟᱱᱟ᱾ ᱠᱚᱭᱡᱚᱝ ᱫᱚ ᱤᱥᱥᱚᱨ ᱜᱮ ᱵᱩᱡᱷᱟᱹᱣ ᱫᱟᱲᱮᱭᱟᱜᱼᱟ᱾ ᱠᱚᱭᱡᱚᱝ ᱫᱚ ᱱᱚᱝᱠᱟᱱᱟᱜ ᱠᱟᱛᱷᱟ ᱠᱟᱱᱟ, ᱤᱥᱥᱚᱨ ᱜᱮ ᱵᱩᱡᱷᱟᱹᱣ ᱫᱟᱲᱮᱭᱟᱜᱼᱟ, ᱤᱥᱥᱚᱨᱮ ᱵᱟᱰᱟᱭ ᱫᱟᱲᱮᱭᱟᱜᱼᱟ᱾ ᱠᱚᱭᱡᱚᱝ ᱫᱚ ᱟᱢ ᱟᱨ ᱤᱥᱥᱚᱨ ᱛᱟᱞᱟ ᱨᱮᱭᱟᱜ ᱜᱟᱯᱟᱞᱢᱟᱨᱟᱣ ᱠᱟᱱᱟ᱾ ᱠᱚᱭᱡᱚᱝ ᱥᱚᱢᱚᱭ ᱫᱚ ᱱᱚᱝᱠᱟᱱ ᱥᱚᱢᱚᱭ ᱠᱟᱱᱟ ᱡᱮ ᱠᱤ ᱢᱚᱱ ᱚᱱᱛᱚᱨ ᱨᱮᱭᱟᱜ ᱠᱷᱟᱹᱱᱫᱽᱨᱤᱧ ᱨᱮᱢ ᱩᱱᱩᱢᱚᱜ ᱠᱟᱱᱟ᱾ ᱚᱱᱠᱟᱱᱟᱜ ᱠᱟᱱᱟ, ᱪᱮᱫ ᱞᱮᱠᱟ ᱛᱷᱟᱱᱛᱟᱨ ᱫᱟᱜ ᱨᱮ ᱟᱢᱮᱢ ᱯᱷᱮᱰ ᱞᱮᱱᱠᱷᱟᱱ ᱚᱸᱰᱮ ᱫᱚ ᱟᱢᱮᱢ ᱩᱱᱩᱢᱚᱜ ᱠᱟᱱᱟ, ᱠᱷᱟᱹᱱᱫᱽᱨᱤᱧ ᱛᱮᱫ ᱵᱟᱢ ᱵᱟᱰᱟᱭ ᱫᱟᱲᱮᱭᱟᱜ ᱠᱟᱱᱟ᱾ ᱛᱤᱱᱨᱮ ᱟᱛᱢᱤᱠ ᱡᱤᱭᱚᱱ ᱨᱮ ᱟᱢᱮᱢ ᱢᱤᱫᱚᱜᱼᱟ, ᱯᱨᱚᱵᱷᱩ ᱴᱷᱮᱱ ᱟᱢᱮᱢ ᱠᱚᱭ ᱡᱚᱝ ᱫᱟ, ᱤᱥᱥᱚᱨ ᱴᱷᱮᱱ ᱟᱢᱮᱢ ᱠᱚᱭ ᱡᱚᱝ ᱫᱟ, ᱛᱚᱵᱮ ᱚᱱᱟ ᱨᱮᱭᱟᱜ ᱠᱷᱟᱹᱱᱫᱽᱨᱤᱧ ᱨᱮ ᱟᱢᱮᱢ ᱩᱱᱩᱢᱚᱜ ᱠᱟᱱᱟ᱾ ᱱᱚᱣᱟ ᱠᱚᱫᱚ ᱟᱢ ᱟᱨ ᱤᱥᱥᱚᱨ ᱛᱟᱞᱟ ᱨᱮᱭᱟᱜ ᱠᱟᱱᱟ᱾ ᱡᱟᱦᱟᱸᱭ ᱠᱚ ᱟᱠᱚᱣᱟᱜ ᱠᱚᱭ ᱡᱚᱝ ᱦᱚᱲ ᱠᱚ ᱴᱷᱮᱱ ᱠᱚ ᱥᱚᱫᱚᱨᱟ, ᱱᱚᱝᱠᱟ ᱟᱭᱢᱟ ᱩᱛᱟᱹᱨ ᱟᱵᱚ ᱛᱟᱞᱟᱨᱮ ᱢᱮᱱᱟᱜ ᱠᱚᱣᱟ ᱡᱮ ᱠᱤ ᱟᱠᱚᱣᱟᱜ ᱠᱚᱭ ᱡᱚᱝ ᱦᱚᱲ ᱠᱚ ᱴᱷᱮᱱ ᱠᱚ ᱥᱚᱫᱚᱨᱟ, ᱩᱫᱩᱜᱚᱜᱼᱟ ᱠᱚ᱾ ᱛᱚᱵᱮ ᱚᱱᱠᱟ ᱡᱩᱫᱤ ᱩᱱᱤ ᱦᱚᱲᱮ ᱩᱫᱩᱜ ᱮᱫ ᱠᱟᱱ ᱠᱷᱟᱡ, ᱩᱱᱤ ᱫᱚ ᱵᱤᱥᱣᱟᱹᱥ ᱨᱮ ᱮᱠᱫᱚᱢᱮ ᱱᱤᱡᱚᱨᱚᱜ ᱠᱟᱱᱟ ᱟᱨ ᱤᱥᱥᱚᱨᱟᱜ ᱵᱷᱚᱨ ᱠᱷᱚᱡ ᱩᱱᱤ ᱫᱚᱭ ᱧᱩᱨᱩᱜ ᱠᱟᱱᱟ᱾ ᱟᱛᱢᱤᱠ ᱡᱤᱭᱚᱱ ᱮᱠᱫᱚᱢ ᱠᱚᱢᱡᱳᱨᱚᱜ ᱠᱟᱱ ᱛᱟᱭᱟ᱾ ᱠᱚᱭ ᱡᱚᱝ ᱫᱚ ᱤᱥᱥᱚᱨ ᱛᱩᱞᱩᱡ ᱜᱟᱯᱟᱞ ᱢᱟᱨᱟᱣ ᱠᱟᱱᱟ᱾ ᱠᱚᱭ ᱡᱚᱝ ᱛᱮ ᱠᱷᱟᱹᱱᱫᱽᱨᱤᱧ ᱢᱚᱱ ᱛᱮ ᱤᱥᱥᱚᱨ ᱛᱩᱞᱩᱡ ᱮᱢ ᱢᱤᱫᱚᱜ ᱠᱟᱱᱟ ᱟᱢ, ᱟᱨ ᱢᱤᱫ ᱢᱚᱱᱚᱜ ᱠᱟᱱᱟᱢ, ᱤᱥᱥᱚᱨ ᱛᱩᱞᱩᱡ ᱛᱚᱱᱚᱞ ᱢᱤᱫᱚᱜ ᱠᱟᱱᱟ᱾ ᱚᱱᱟ ᱤᱭᱟᱹᱛᱮ ᱠᱚᱭ ᱡᱚᱝ ᱵᱟᱵᱚᱛ ᱨᱮ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱᱟ ᱡᱮ ᱠᱤ ᱟᱢ ᱪᱮᱫ ᱠᱚᱢ ᱠᱚᱭ ᱡᱚᱝ ᱫᱟ᱾ ᱟᱵᱚ ᱢᱟᱹᱥᱤ ᱡᱤᱭᱚᱱ ᱨᱮ ᱠᱚᱭ ᱡᱚᱝ ᱫᱚ ᱟᱹᱰᱤ ᱢᱚᱛᱞᱚᱵ ᱨᱮᱭᱟᱜ ᱡᱤᱱᱤᱥ ᱠᱟᱱᱟ᱾ ᱚᱱᱟ ᱫᱚ ᱵᱟᱭᱵᱮᱞ ᱦᱚᱸᱭ ᱜᱚᱦᱟᱭ ᱫᱟ, ᱩᱱᱤ ᱨᱮᱱ ᱥᱚᱱᱚᱛ ᱜᱩᱛᱤ ᱠᱚᱦᱚᱸ ᱠᱚ ᱜᱚᱦᱟᱭ ᱫᱟ ᱡᱮ ᱠᱤ ᱛᱤᱦᱤᱧ ᱠᱚᱭ ᱡᱚᱝ ᱦᱚᱛᱮ ᱛᱮᱜᱮ ᱩᱱᱤ ᱤᱥᱥᱚᱨ ᱴᱷᱮᱱ ᱟᱢᱮᱢ ᱜᱟᱞᱢᱟᱨᱟᱣ ᱫᱟᱲᱮᱭᱟᱜᱼᱟ᱾ ᱠᱚᱭ ᱡᱚᱝ ᱦᱚᱛᱮ ᱛᱮᱜᱮ ᱟᱢᱟᱜ ᱜᱷᱟᱨᱚᱸᱡᱽ ᱨᱮᱭᱟᱜ ᱫᱩᱠ ᱟᱨ ᱢᱩᱥᱠᱤᱞᱟᱜ ᱠᱚ ᱟᱢᱮᱢ ᱥᱚᱫᱚᱨ ᱫᱟᱲᱮᱭᱟᱜᱼᱟ᱾ ᱠᱚᱭ ᱡᱚᱝ ᱦᱚᱛᱮ ᱛᱮ ᱥᱚᱱᱚᱛ ᱡᱤᱣᱤ ᱟᱢᱮᱢ ᱧᱟᱢᱟ᱾ ᱟᱨ ᱦᱚᱲ ᱠᱚ ᱴᱷᱮᱱ ᱚᱠᱚᱭ ᱥᱚᱫᱚᱨᱚᱜ ᱠᱟᱱ ᱡᱮ ᱠᱤ ᱤᱧ ᱱᱚᱝᱠᱟᱧ ᱠᱚᱭ ᱡᱚᱝ ᱫᱟ, ᱛᱚᱵᱮ ᱩᱱᱤ ᱫᱚ ᱟᱹᱰᱤ ᱱᱤᱡᱚᱨᱚᱜ ᱠᱟᱱᱟ᱾ ᱟᱨ ᱢᱤᱫ ᱫᱤᱱ ᱩᱱᱤᱭᱟᱜ ᱡᱤᱭᱚᱱ ᱨᱮᱫᱚ ᱥᱚᱭᱛᱟᱱᱮ ᱨᱟᱡᱚᱜ ᱠᱟᱱᱟ ᱟᱨ ᱟᱹᱰᱤ ᱢᱩᱥᱠᱤᱞ ᱦᱟᱞᱚᱛ ᱦᱩᱭᱩᱜ ᱠᱟᱱ ᱛᱟᱭᱟ᱾ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 6 ᱠᱞᱤ ᱵᱚᱱ ᱯᱟᱲᱦᱟᱣ ᱞᱮᱠᱷᱟᱡ, ᱚᱸᱰᱮᱭ ᱢᱮᱱᱫᱟ, ᱟᱢᱮᱢ ᱠᱚᱭ ᱡᱚᱝ ᱨᱮ, ᱟᱢᱮᱢ ᱠᱚᱭ ᱡᱚᱝ ᱨᱮ ᱚᱲᱟᱜ ᱥᱤᱧ ᱠᱟᱛᱮ, ᱟᱢ ᱫᱚ ᱥᱤᱧ ᱯᱚᱴᱚᱢ ᱠᱟᱛᱮ ᱟᱢ ᱠᱚᱭ ᱡᱚᱝ ᱢᱮ, ᱡᱮᱢᱚᱱ ᱥᱮᱨᱢᱟ ᱨᱮᱱ ᱵᱟᱵᱟ ᱜᱮ ᱚᱸᱰᱮ ᱫᱚᱭ ᱵᱟᱰᱟᱭ ᱫᱟᱲᱮᱭᱟᱜᱼᱟ, ᱟᱨ ᱮᱴᱟᱜ ᱠᱚᱫᱚ ᱟᱰᱮ ᱯᱟᱥᱮ ᱨᱮᱱ ᱟᱞᱚ ᱠᱚ ᱵᱟᱰᱟᱭ ᱢᱮ᱾ ᱟᱨ ᱱᱚᱝᱠᱟ ᱞᱮᱠᱟ ᱛᱮᱫᱚ ᱪᱮᱫ ᱦᱩᱭᱩᱜᱼᱟ? ᱥᱮᱨᱢᱟ ᱨᱮᱱ ᱵᱟᱵᱟ ᱫᱚ ᱟᱢ ᱵᱷᱚᱨ ᱟᱨ ᱥᱟᱹᱦᱟᱹᱭ ᱮᱢᱟᱢᱟ, ᱪᱮᱫᱟᱜ ᱛᱮ ᱢᱤᱫ ᱟᱛᱢᱟᱜ ᱠᱟᱱᱟ ᱵᱮᱱ᱾ ᱛᱚᱵᱮ ᱫᱮᱞᱟ, ᱫᱚᱥᱟᱨᱟᱜ ᱠᱟᱛᱷᱟ, ᱚᱠᱟ ᱫᱚ ᱛᱮᱦᱮᱧ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱ, ᱟᱵᱚ ᱚᱱᱟ ᱵᱟᱵᱚᱛ ᱨᱮᱵᱚᱱ ᱵᱟᱰᱟᱭᱟ᱾ ᱫᱚᱥᱟᱨᱟᱜ ᱠᱟᱛᱷᱟ ᱫᱚ ᱠᱟᱱᱟ ᱟᱢᱟᱜ ᱫᱟᱱ ᱟᱨ ᱢᱚᱡᱽ ᱠᱟᱹᱢᱤ ᱠᱚ ᱵᱟᱵᱚᱛ᱾ ᱟᱢᱟᱜ ᱱᱚᱣᱟ ᱢᱟᱹᱥᱤ ᱡᱤᱭᱚᱱ ᱨᱮ, ᱵᱤᱥᱣᱟᱹᱥᱤ ᱡᱤᱭᱚᱱ ᱨᱮ, ᱛᱮᱦᱮᱧ ᱤᱥᱥᱚᱨᱮᱢ ᱯᱟᱸᱡᱟᱣ ᱠᱮᱫᱮᱭᱟ, ᱱᱚᱣᱟ ᱡᱤᱭᱚᱱ ᱨᱮ ᱛᱮᱦᱮᱧ ᱟᱢ ᱪᱮᱫ ᱠᱚᱢ ᱫᱟᱱ ᱫᱟ, ᱚᱠᱚᱭ ᱴᱷᱮᱡ ᱛᱤᱱᱟᱹᱜ ᱮᱢ ᱫᱟᱱ ᱫᱟ, ᱪᱮᱫ ᱮᱢ ᱮᱢᱟᱭ ᱠᱟᱱᱟ, ᱚᱱᱟ ᱵᱟᱵᱚᱛ ᱨᱮ ᱚᱠᱚᱭ ᱴᱷᱮᱡ ᱜᱮ ᱵᱟᱝ ᱞᱟᱹᱭ ᱡᱟᱹᱨᱩᱲ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱟᱱ ᱫᱚ ᱱᱚᱝᱠᱟᱱᱟᱜ ᱡᱤᱱᱤᱥ ᱠᱟᱱᱟ ᱡᱮ ᱠᱤ ᱨᱮᱸᱜᱮᱡ ᱚᱨᱮᱡ ᱦᱚᱲ ᱵᱚᱱ ᱵᱟᱧᱪᱟᱣᱮᱫ ᱠᱚ ᱠᱟᱱᱟ᱾ ᱫᱟᱱ ᱫᱚ ᱢᱤᱫᱴᱮᱡ ᱢᱚᱱ ᱚᱱᱛᱚᱨ ᱨᱮᱭᱟᱜ ᱫᱩᱞᱟᱹᱲ ᱠᱟᱱᱟ, ᱮᱴᱟᱜ ᱨᱮᱸᱜᱮᱡ ᱚᱨᱮᱡ ᱠᱚ ᱞᱟᱹᱜᱤᱫ ᱢᱤᱫᱴᱮᱡ ᱫᱩᱞᱟᱹᱲ ᱠᱟᱱᱟ, ᱟᱰᱮ ᱯᱟᱥᱮ ᱨᱮᱱ ᱠᱚ ᱞᱟᱹᱜᱤᱫ ᱢᱤᱫᱴᱮᱡ ᱜᱚᱲᱚ ᱜᱚᱯᱚᱲᱚ ᱠᱟᱱᱟ᱾ ᱟᱨ ᱚᱱᱟ ᱫᱟᱱ ᱥᱮᱫ ᱞᱮᱠᱟᱛᱮ ᱟᱭᱢᱟ ᱨᱮᱸᱜᱮᱡ ᱴᱩᱣᱟᱹᱨ, ᱫᱩᱠᱷᱟᱹᱞᱤᱭᱟᱹ ᱠᱚ, ᱦᱟᱨᱠᱮᱛ ᱥᱟᱥᱮᱛ ᱨᱮ ᱚᱠᱚᱭ ᱢᱮᱱᱟᱜ ᱠᱚ, ᱩᱱᱠᱩ ᱠᱚᱵᱚᱱ ᱮᱢᱟ ᱠᱚ ᱠᱟᱱ ᱠᱷᱟᱡ, ᱩᱱᱠᱩ ᱫᱚ ᱟᱫᱚᱢ ᱠᱚᱣᱟᱜ ᱫᱚ ᱡᱚᱢ ᱧᱩ ᱵᱟᱹᱱᱩᱜᱼᱟ, ᱟᱫᱚᱢ ᱠᱚᱣᱟᱜ ᱚᱲᱟᱜ ᱫᱩᱣᱟᱹᱨ ᱵᱟᱹᱱᱩᱜᱼᱟ, ᱟᱫᱚᱢ ᱠᱚ ᱠᱤᱪᱨᱤᱡ ᱠᱷᱟᱹᱰᱣᱟᱹᱜ ᱨᱮᱭᱟᱜ ᱠᱚ ᱴᱚᱱᱴᱟᱜ ᱠᱟᱱᱟ᱾ ᱩᱱᱠᱩ ᱠᱚ ᱟᱵᱚᱣᱟᱜ ᱚᱱᱟ ᱫᱟᱱ ᱥᱮᱫ ᱞᱮᱠᱟᱛᱮ ᱜᱚᱲᱚ ᱠᱚᱠᱚ ᱧᱟᱢ ᱮᱫᱟ᱾ ᱟᱫᱚ ᱱᱚᱝᱠᱟ ᱡᱩᱫᱤ ᱟᱵᱚ ᱫᱟᱱ ᱵᱚᱱ ᱮᱢᱮᱫ ᱠᱟᱱ ᱠᱷᱟᱡ, ᱢᱤᱫᱴᱮᱡ ᱚᱱᱛᱚᱨ ᱨᱮᱭᱟᱜ ᱫᱩᱞᱟᱹᱲ, ᱢᱮᱛᱟᱜ ᱢᱮ ᱤᱥᱥᱚᱨ ᱨᱮ ᱚᱠᱚᱭ ᱯᱟᱹᱛᱭᱟᱹᱣ ᱠᱟᱱ, ᱩᱱᱤ ᱫᱚ ᱤᱥᱥᱚᱨ ᱞᱟᱹᱜᱤᱫ ᱢᱤᱫᱴᱮᱡ ᱫᱩᱞᱟᱹᱲᱮ ᱥᱚᱫᱚᱨ ᱮᱫᱟ ᱟᱨ ᱟᱰᱮ ᱯᱟᱥᱮ ᱨᱮᱱ ᱠᱚ ᱚᱱᱟᱛᱮ ᱜᱚᱲᱚ ᱠᱚ ᱧᱟᱢ ᱮᱫᱟ᱾ ᱟᱨ ᱱᱚᱣᱟ ᱢᱟᱹᱥᱤ ᱡᱤᱭᱚᱱ ᱨᱮ ᱟᱢ ᱪᱮᱫ ᱠᱚᱢ ᱠᱟᱹᱢᱤᱭᱮᱫᱟ, ᱢᱮᱛᱟᱜ ᱢᱮ ᱚᱱᱟ ᱟᱢᱟᱜ ᱠᱟᱹᱢᱤ ᱠᱚ, ᱟᱢᱟᱜ ᱠᱟᱹᱢᱤ ᱠᱚ ᱞᱮᱠᱟᱛᱮ ᱛᱮᱦᱮᱧ ᱤᱥᱥᱚᱨ ᱟᱢᱮᱢ ᱧᱟᱢ ᱫᱟᱲᱮᱣᱟᱭ ᱠᱟᱱᱟ᱾ ᱢᱤᱫ ᱢᱚᱱ ᱠᱟᱛᱮ ᱤᱥᱥᱚᱨ ᱴᱷᱮᱱ ᱟᱢᱮᱢ ᱪᱟᱞᱟᱜ ᱠᱟᱱᱟ ᱟᱨ ᱢᱤᱢᱤᱫ ᱨᱚᱠᱚᱢᱟᱜ ᱯᱚᱱᱛᱷᱟ ᱠᱟᱛᱮ ᱫᱤᱱᱟᱹᱢ ᱫᱤᱱ, ᱢᱮᱛᱟᱜ ᱢᱮ, ᱤᱥᱥᱚᱨᱟᱜ ᱠᱟᱛᱷᱟ ᱫᱮᱣᱟ ᱥᱮᱣᱟ ᱨᱮ, ᱩᱱᱤ ᱫᱮᱣᱟ ᱥᱮᱣᱟ ᱨᱮ, ᱩᱱᱤᱭᱟᱜ ᱠᱟᱹᱢᱤ ᱠᱚ ᱜᱚᱴᱟ ᱯᱟᱥᱱᱟᱣ ᱨᱮ ᱟᱢ ᱠᱟᱹᱢᱤ ᱨᱮᱭᱟᱜ ᱭᱳᱡᱽᱱᱟ ᱠᱚᱢ ᱵᱮᱱᱟᱣ ᱮᱫᱟ᱾ ᱟᱨ ᱱᱚᱝᱠᱟ ᱞᱮᱠᱟᱛᱮ ᱪᱮᱫ ᱦᱩᱭᱩᱜ ᱠᱟᱱᱟ? ᱪᱮᱫᱟᱜ ᱛᱮ ᱱᱚᱣᱟ ᱫᱮᱣᱟ ᱥᱮᱣᱟ ᱡᱤᱭᱚᱱ ᱨᱮ ᱟᱵᱚᱣᱟᱜ ᱫᱚ ᱢᱤᱢᱤᱫ ᱯᱞᱟᱱᱤᱝ ᱛᱟᱦᱮᱱ ᱠᱟᱱ ᱛᱟᱵᱚᱱᱟ᱾ ᱟᱵᱚ ᱪᱮᱫ ᱞᱮᱠᱟ ᱠᱚᱭᱡᱚᱝ ᱦᱩᱭᱩᱜ ᱠᱟᱱ ᱛᱟᱵᱚᱱᱟ, ᱪᱮᱫ ᱞᱮᱠᱟ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱰᱮ ᱯᱟᱥᱮ ᱨᱮᱱ ᱠᱚᱵᱚᱱ ᱦᱤᱨᱤᱭᱮᱫ ᱠᱚ ᱠᱟᱱᱟ, ᱢᱤᱫᱴᱤᱡ ᱯᱞᱟᱱ ᱥᱮᱫ ᱞᱮᱠᱟᱛᱮ ᱱᱚᱣᱟ ᱦᱩᱭᱩᱜ ᱠᱟᱱᱟ᱾ ᱟᱨ ᱵᱚᱱ ᱜᱚᱲᱚ ᱟᱠᱚ ᱠᱟᱱᱟ᱾ ᱟᱵᱚᱣᱟᱜ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱡᱩᱫᱤ ᱟᱢ ᱴᱷᱮᱡ ᱡᱟ ᱩᱰᱤᱡ ᱢᱮᱱᱟᱜ, ᱚᱱᱟ ᱫᱚ ᱮᱴᱟᱜ ᱠᱚ ᱞᱟᱹᱜᱤᱫ ᱟᱢᱮᱢ ᱤᱥᱥᱚᱨ ᱴᱷᱮᱡ ᱟᱢ ᱫᱩᱞᱟᱹᱲᱮᱢ ᱥᱚᱫᱚᱨ ᱠᱟᱜᱼᱟ, ᱟᱨ ᱮᱴᱟᱜ ᱠᱚ ᱚᱱᱟ ᱟᱢᱟᱜ ᱡᱟ ᱩᱰᱤᱡ ᱢᱮᱱᱟᱜ ᱠᱷᱚᱡ ᱚᱱᱟᱢ ᱮᱢ ᱜᱚᱲᱚ ᱟᱠᱚ ᱠᱟᱱᱟ, ᱟᱨ ᱚᱱᱠᱟ ᱞᱮᱠᱟᱛᱮ ᱚᱱᱟ ᱜᱚᱲᱚ ᱠᱚ ᱧᱟᱢ ᱮᱫᱟ, ᱟᱨ ᱩᱱᱠᱩ ᱫᱚᱠᱚ ᱨᱟᱠᱟᱵ ᱠᱟᱱᱟ, ᱩᱱᱠᱩᱣᱟᱜ ᱡᱤᱭᱚᱱ ᱨᱮᱫᱚ ᱟᱭᱢᱟ ᱯᱚᱨᱤᱵᱚᱨᱛᱚᱱ ᱦᱤᱡᱩᱜ ᱠᱟᱱᱟ᱾ ᱛᱚᱵᱮ ᱛᱤᱦᱤᱧ ᱤᱥᱥᱚᱨᱟᱜ ᱫᱩᱞᱟᱹᱲ ᱨᱮ ᱟᱢᱮᱢ ᱩᱱᱩᱢ ᱞᱮᱱᱠᱷᱟᱡ, ᱟᱢ ᱫᱚ ᱪᱤᱠᱟᱭᱫᱟᱢ? ᱜᱚᱲᱚ ᱟᱠᱚ ᱠᱟᱱᱟᱢ ᱦᱚᱲ ᱠᱚ, ᱯᱚᱱᱛᱷᱟᱢ ᱵᱮᱱᱟᱣ ᱮᱫᱟ, ᱤᱥᱥᱚᱨᱟᱜ ᱫᱮᱵᱟ ᱥᱮᱵᱟ ᱨᱮ ᱟᱢ ᱯᱚᱱᱛᱷᱟᱢ ᱵᱮᱱᱟᱣ ᱮᱫᱟ, ᱟᱨ ᱚᱱᱠᱟ ᱞᱮᱠᱟᱛᱮ ᱨᱮᱸᱜᱮᱡ ᱚᱨᱮᱡ ᱦᱚᱲ ᱠᱚ ᱜᱚᱲᱚ ᱠᱚ ᱧᱟᱢ ᱮᱫᱟ᱾ ᱟᱫᱚ ᱛᱤᱦᱤᱧ ᱱᱚᱣᱟ ᱟᱢᱟᱜ ᱱᱚᱣᱟ ᱠᱚ ᱠᱟᱹᱢᱤ ᱡᱩᱫᱤ ᱦᱚᱲ ᱠᱚ ᱴᱷᱮᱱ ᱮᱢ ᱞᱟᱹᱭᱮᱫ ᱠᱟᱱ ᱠᱷᱟᱡ, ᱦᱚᱲ ᱫᱚᱠᱚ ᱞᱟᱸᱫᱟ ᱟᱢᱟ ᱟᱨ ᱟᱢᱟᱜ ᱜᱟᱞᱟᱛ ᱯᱷᱟᱭᱫᱟ ᱠᱚ ᱩᱴᱷᱟᱹᱣᱟ᱾ ᱦᱚᱲ ᱫᱚᱠᱚ ᱴᱷᱟᱴᱴᱟ ᱟᱢᱟ ᱟᱢ, ᱡᱮ ᱠᱤ ᱱᱩᱭ ᱫᱚ ᱟᱹᱰᱤ ᱢᱟᱨᱟᱝ ᱠᱤᱥᱟᱹᱬ ᱦᱚᱲᱮ ᱞᱮᱠᱷᱟᱜ ᱠᱟᱱᱟ, ᱦᱚᱲᱮ ᱜᱚᱲᱚ ᱟᱠᱚ ᱠᱟᱱᱟ, ᱚ ᱱᱚᱝᱠᱟ ᱞᱮᱠᱟ ᱫᱷᱟᱨᱟ ᱛᱮᱭ ᱠᱟᱹᱢᱤᱭᱮᱫᱟ᱾ ᱦᱚᱲ ᱠᱚᱠᱚ ᱢᱟᱡᱟᱠ ᱢᱮᱭᱟ, ᱱᱤᱱᱫᱟᱹ ᱪᱟᱨᱪᱟ ᱟᱢᱟ ᱠᱚ ᱟᱢ᱾ ᱚᱱᱟ ᱤᱭᱟᱹᱛᱮ ᱟᱢ ᱪᱮᱫ ᱮᱢ ᱠᱟᱹᱢᱤᱭᱮᱫᱟ ᱤᱥᱥᱚᱨ ᱫᱮᱵᱟ ᱥᱮᱵᱟ ᱨᱮ, ᱟᱢ ᱪᱮᱫ ᱮᱢ ᱫᱟᱱ ᱫᱟ, ᱟᱢᱮᱢ ᱫᱟᱱ ᱨᱮ, ᱢᱟᱛᱷᱟᱭ 6 ᱦᱟᱹᱴᱤᱧ 3 ᱠᱷᱚᱡ 4 ᱠᱟᱹᱞᱤ ᱵᱚᱱ ᱯᱟᱲᱦᱟᱣ ᱞᱮᱠᱷᱟᱡ, ᱟᱢᱮᱢ ᱫᱟᱱ ᱨᱮ ᱟᱢᱟᱜ ᱞᱮᱸᱜᱟ ᱛᱤ ᱡᱮᱢᱚᱱ ᱟᱞᱚᱭ ᱵᱟᱰᱟᱭ ᱡᱮ ᱠᱤ ᱟᱢᱟᱜ ᱡᱚᱡᱚᱢ ᱛᱤ ᱪᱮᱫ ᱮ ᱪᱤᱠᱟᱭᱫᱟ᱾ ᱛᱚᱵᱮ ᱱᱚᱝᱠᱟᱢ ᱪᱟᱹᱞᱤ ᱪᱚᱞᱚᱱᱮᱫ ᱠᱟᱱ ᱠᱷᱟᱡ, ᱩᱱᱤ ᱥᱮᱨᱢᱟ ᱨᱮ ᱢᱮᱱᱟᱭ ᱵᱟᱵᱟ ᱫᱚ ᱟᱢ ᱫᱚ ᱥᱮᱨᱢᱟ ᱢᱩᱨᱟᱹᱭ ᱨᱮᱭᱟᱜ ᱵᱷᱚᱨ ᱟᱨ ᱥᱟᱹᱦᱟᱹᱭ ᱠᱚ ᱮᱢᱟᱢᱟ᱾ ᱚᱱᱟᱛᱮ ᱦᱚᱲ ᱠᱚ ᱩᱫᱩᱜ ᱞᱟᱹᱜᱤᱫ ᱫᱚ ᱟᱵᱚ ᱫᱚ ᱵᱟᱵᱚᱱ ᱫᱟᱱᱟ, ᱦᱚᱲ ᱠᱚ ᱩᱫᱩᱜ ᱞᱟᱹᱜᱤᱫ ᱫᱚ ᱟᱵᱚ ᱫᱚ ᱤᱥᱥᱚᱨᱟᱜ ᱫᱚ ᱵᱟᱵᱚᱱ ᱠᱟᱹᱢᱤᱭᱟ᱾ ᱢᱤᱫᱴᱮᱡ ᱟᱵᱚ ᱵᱮᱠᱛᱤᱜᱚᱛ ᱡᱤᱭᱚᱱ ᱨᱮ, ᱟᱯᱱᱟᱨ ᱡᱤᱭᱚᱱ ᱨᱮ ᱢᱮᱛᱟᱜ ᱢᱮ, ᱢᱤᱫᱴᱮᱡ ᱠᱩᱲᱟᱹᱭᱮᱢ ᱧᱟᱢᱟ, ᱢᱟᱨᱟᱝ ᱠᱩᱲᱟᱹᱭᱮᱢ ᱧᱟᱢᱟ, ᱢᱟᱨᱟᱝ ᱵᱷᱚᱨᱮᱢ ᱧᱟᱢᱟ᱾ ᱚᱱᱟ ᱞᱟᱹᱜᱤᱫ ᱛᱮᱦᱮᱧ ᱟᱢ ᱠᱟᱹᱢᱤ ᱦᱩᱭᱩᱜ ᱛᱟᱢᱟ᱾ ᱚᱱᱟ ᱞᱟᱹᱜᱤᱫ ᱛᱮᱦᱮᱧ ᱟᱢᱟᱜ ᱢᱮᱱᱟᱜ ᱠᱷᱟᱡ ᱚᱱᱟ ᱫᱚ ᱫᱟᱱ ᱟᱠᱚ ᱢᱮ᱾ ᱟᱢ ᱫᱚ ᱫᱟᱱ ᱥᱮᱫ ᱞᱮᱠᱟᱛᱮ ᱜᱚᱲᱚ ᱟᱠᱚ ᱢᱮ᱾ ᱱᱚᱝᱠᱟ ᱞᱮᱠᱟᱛᱮ ᱟᱹᱰᱤ ᱢᱟᱨᱟᱝ ᱫᱩᱞᱟᱹᱲᱮᱢ ᱥᱚᱫᱚᱨ ᱮᱫᱟ ᱟᱨ ᱤᱥᱥᱚᱨ ᱟᱨ ᱟᱢ ᱛᱟᱞᱟᱨᱮ ᱟᱹᱰᱤ ᱢᱟᱨᱟᱝ ᱢᱚᱛᱞᱚᱵ ᱦᱩᱭᱩᱜ ᱠᱟᱱᱟ᱾ ᱫᱮᱞᱟ ᱛᱮᱥᱟᱨᱟᱜ ᱠᱟᱛᱷᱟ ᱵᱚᱱ ᱵᱟᱰᱟᱭᱟ, ᱚᱠᱟ ᱫᱚ ᱟᱵᱚ ᱮᱴᱟᱜ ᱠᱚ ᱴᱷᱮᱡ ᱵᱟᱝ ᱞᱟᱹᱭ ᱡᱟᱹᱨᱩᱲ ᱠᱟᱱ᱾ ᱚᱱᱟ ᱛᱮᱥᱟᱨᱟᱜ ᱠᱟᱛᱷᱟ ᱫᱚ ᱠᱟᱱᱟ ᱟᱯᱱᱟᱨᱟᱜ ᱫᱩᱠ ᱟᱨ ᱠᱚᱥᱴᱚ ᱟᱨ ᱥᱟᱦᱟᱣ, ᱚᱠᱟ ᱫᱚ ᱢᱟᱹᱥᱤ ᱡᱤᱭᱚᱱ ᱨᱮ ᱛᱮᱦᱮᱧ ᱛᱟᱲᱟᱢ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱟᱢᱮᱢ ᱥᱟᱦᱟᱣᱮᱫ ᱠᱟᱱ, ᱥᱮ ᱟᱢ ᱚᱠᱟ ᱫᱩᱠ ᱮᱢ ᱥᱟᱦᱟᱣ ᱮᱫᱟ, ᱟᱢ ᱚᱠᱟᱢ ᱠᱚᱥᱴᱚᱜ ᱠᱟᱱᱟ, ᱚᱠᱟᱢ ᱦᱟᱨᱚᱱᱚᱜ ᱠᱟᱱᱟ, ᱚᱱᱟ ᱠᱚ ᱵᱟᱵᱚᱛ ᱨᱮ ᱟᱞᱚᱢ ᱞᱟᱹᱭ ᱠᱚᱣᱟ᱾ ᱮᱱᱛᱮᱫ ᱫᱩᱠ ᱟᱨ ᱠᱚᱥᱴᱚ ᱛᱮᱦᱮᱧ ᱯᱨᱚᱵᱷᱩ ᱡᱤᱥᱩ ᱢᱟᱹᱥᱤ ᱛᱟᱭᱱᱚᱢ ᱛᱮᱵᱚᱱ ᱪᱟᱞᱟᱜ ᱠᱟᱱ ᱠᱷᱟᱡ, ᱥᱚᱥᱛᱚᱨ ᱨᱮᱜᱮᱭ ᱢᱮᱱ ᱠᱟᱜᱼᱟ, ᱟᱵᱚᱭ ᱞᱟᱹᱭ ᱠᱟᱜ ᱵᱚᱱᱟ, ᱟᱵᱚ ᱩᱱᱤᱭᱟᱜ ᱠᱟᱛᱷᱟ ᱛᱮᱵᱚᱱ ᱟᱸᱡᱚᱢ ᱠᱟᱜᱼᱟ, ᱱᱚᱣᱟ ᱫᱷᱟᱹᱨᱛᱤ ᱛᱟᱲᱟᱢ ᱴᱩᱰᱟᱹᱝ ᱫᱚ ᱫᱩᱠ ᱟᱨ ᱠᱚᱥᱴᱚ ᱠᱟᱱ ᱜᱮᱭᱟ᱾ ᱚᱱᱟ ᱤᱭᱟᱹᱛᱮ ᱟᱵᱚ ᱫᱤᱱᱟᱹᱢ ᱫᱤᱱ ᱡᱤᱭᱚᱱ ᱨᱮ ᱪᱮᱫ ᱮᱢ ᱡᱚᱢ ᱫᱟ, ᱪᱮᱫ ᱞᱮᱠᱟᱢ ᱠᱟᱹᱢᱤᱭᱮᱫᱟ, ᱪᱮᱫ ᱠᱚᱥᱴᱚ ᱟᱢᱮᱢ ᱥᱟᱦᱟᱣᱫᱟ, ᱥᱮ ᱟᱢᱟᱜ ᱜᱷᱟᱨᱚᱸᱡᱽ ᱨᱮ ᱨᱩᱣᱟᱹ ᱦᱟᱹᱥᱩ ᱦᱩᱭᱩᱜ ᱠᱟᱱᱟ, ᱥᱮ ᱟᱢᱟᱜ ᱜᱷᱟᱨᱚᱸᱡᱽ ᱨᱮ 3-4 ᱫᱤᱱ ᱠᱷᱚᱱ ᱡᱚᱢ ᱵᱟᱹᱱᱩᱜᱼᱟ, ᱥᱮ ᱟᱢᱟᱜ ᱢᱤᱫᱴᱮᱡ ᱴᱟᱠᱟ ᱯᱚᱭᱥᱟ ᱵᱟᱹᱱᱩᱜ ᱛᱟᱢᱟ, ᱟᱢᱟᱜ ᱚᱲᱟᱜ ᱫᱩᱣᱟᱹᱨ ᱨᱟᱹᱯᱩᱫᱚᱜ ᱠᱟᱱᱟ, ᱥᱮ ᱟᱭᱢᱟ ᱨᱚᱠᱚᱢᱟᱜ ᱚᱱᱠᱟ ᱜᱷᱟᱨᱚᱸᱡᱽ ᱨᱮᱭᱟᱜ ᱠᱟᱹᱴᱤᱡ ᱠᱟᱹᱴᱤᱡ ᱢᱩᱥᱠᱤᱞᱟᱜ ᱠᱚ, ᱟᱭᱢᱟ ᱨᱚᱠᱚᱢᱟᱜ ᱚᱱᱟ ᱛᱟᱠᱞᱤᱯ ᱠᱚ, ᱪᱮᱫ ᱠᱚᱛᱮ ᱪᱚ ᱟᱢᱮᱢ ᱥᱟᱦᱟᱣᱫᱟ, ᱵᱚᱞᱮ ᱫᱤᱱᱟᱹᱢ ᱫᱤᱱ ᱟᱢ ᱥᱟᱦᱟᱣ ᱨᱮ ᱢᱮᱱᱟᱢᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱫᱚ ᱥᱟᱦᱟᱣ ᱨᱮ ᱢᱮᱱᱟᱢᱟ, ᱟᱢᱮᱢ ᱥᱟᱦᱟᱣᱫᱟ ᱨᱳᱡᱽ᱾ ᱟᱨ ᱚᱱᱠᱟ ᱞᱮᱠᱟᱛᱮ ᱫᱤᱱᱟᱹᱢ ᱫᱤᱱ ᱨᱮᱭᱟᱜ ᱡᱤᱭᱚᱱᱮᱢ ᱠᱷᱮᱢᱟᱣᱮᱫ ᱛᱟᱢᱟ᱾ ᱟᱫᱚ ᱱᱚᱣᱟ ᱠᱚ ᱵᱟᱵᱚᱛ ᱨᱮ ᱚᱠᱚᱭ ᱦᱚᱸ ᱟᱞᱚᱢ ᱞᱟᱹᱭ ᱠᱚᱣᱟ, ᱮᱠᱮᱱ ᱤᱥᱚᱨ ᱴᱷᱮᱡ ᱜᱮ ᱟᱢ ᱫᱚ ᱥᱚᱫᱚᱨ ᱡᱟᱹᱨᱩᱲ ᱠᱟᱱᱟ᱾ ᱟᱨ ᱥᱮᱨᱢᱟ ᱨᱮ ᱢᱮᱱᱟᱭ ᱵᱟᱵᱟ ᱫᱚ ᱟᱢᱟᱜ ᱡᱚᱛᱚ ᱫᱩᱠ ᱮ ᱧᱮᱞᱮᱫ ᱛᱟᱢᱟ, ᱡᱮ ᱠᱤ ᱟᱢ ᱫᱚᱢ ᱥᱟᱦᱟᱣ ᱫᱟ᱾ ᱟᱨ ᱢᱤᱫ ᱫᱤᱱ ᱱᱚᱝᱠᱟ ᱟᱢᱟᱜ ᱡᱤᱭᱚᱱ ᱨᱮ ᱦᱤᱡᱩᱜᱼᱟ, ᱵᱚᱫᱚᱞ ᱦᱤᱡᱩᱜᱼᱟ᱾ ᱟᱢ ᱚᱱᱟ ᱫᱩᱠ, ᱚᱱᱟ ᱢᱩᱥᱠᱤᱞ ᱨᱮ ᱚᱠᱟ ᱢᱮᱱᱟᱢ, ᱚᱱᱟ ᱠᱷᱚᱡ ᱮ ᱚᱣᱟᱨ ᱢᱮᱭᱟ᱾ ᱡᱟᱣᱜᱮ ᱵᱟᱢ ᱨᱩᱣᱟᱹ ᱦᱟᱹᱥᱩᱜᱼᱟ, ᱡᱟᱣᱜᱮ ᱨᱮᱸᱜᱮᱡ ᱛᱮᱛᱟᱝ ᱨᱮᱫᱚ ᱟᱯᱮ ᱵᱟᱯᱮ ᱛᱟᱦᱮᱱᱟ, ᱡᱚᱢᱟᱜ ᱦᱚᱸᱢ ᱧᱟᱢ ᱜᱮᱭᱟ᱾ ᱡᱟᱣᱜᱮ ᱟᱢᱟᱜ ᱠᱷᱮᱛ ᱵᱟᱲᱜᱮ ᱨᱮ ᱪᱟᱥ ᱫᱚ ᱴᱟᱺᱰᱤ ᱴᱤᱠᱩᱨ ᱜᱮ ᱛᱟᱦᱮᱱᱟ, ᱚᱱᱠᱟ ᱫᱚ ᱵᱟᱝ ᱦᱩᱭᱩᱜᱼᱟ, ᱪᱟᱥ ᱦᱚᱸᱭ ᱦᱩᱭ ᱦᱚᱪᱚᱭᱟ᱾ ᱡᱟᱣᱜᱮ ᱟᱢᱟᱜ ᱚᱲᱟᱜ ᱨᱟᱹᱯᱩᱫ ᱜᱮ ᱛᱟᱦᱮᱱᱟ, ᱚᱱᱠᱟ ᱫᱚ ᱵᱟᱝ ᱦᱩᱭᱩᱜᱼᱟ, ᱟᱢᱟᱜ ᱚᱲᱟᱜ ᱫᱩᱣᱟᱹᱨ ᱦᱚᱸ ᱡᱩᱛᱩᱜᱼᱟ᱾ ᱟᱨ ᱡᱟᱣᱜᱮ ᱟᱢ ᱢᱩᱥᱠᱤᱞ ᱟᱨ ᱨᱮᱦᱮ ᱨᱮᱦᱮᱢ ᱛᱟᱦᱮᱱᱟ, ᱚᱱᱠᱟ ᱫᱚ ᱵᱟᱝ ᱦᱩᱭᱩᱜᱼᱟ᱾ ᱟᱢᱮ ᱪᱤᱨᱴᱷᱟ ᱯᱩᱨᱴᱷᱟᱹ ᱢᱮᱭᱟ, ᱟᱢᱮ ᱵᱮᱨᱮᱫ ᱢᱮᱭᱟ, ᱟᱢᱮ ᱨᱟᱠᱟᱵ ᱢᱮᱭᱟ ᱟᱨ ᱠᱟᱹᱢᱤ ᱨᱮᱭᱟᱜ ᱫᱟᱲᱮ ᱮᱢᱟᱢᱟ᱾ ᱛᱚᱵᱮ ᱤᱥᱚᱨᱟᱜ ᱫᱟᱲᱮ ᱫᱚ ᱚᱱᱠᱟ ᱠᱟᱱᱟ, ᱪᱮᱫᱟᱜ ᱛᱮ ᱟᱵᱚ ᱫᱚ ᱩᱱᱤᱭᱟᱜ ᱠᱟᱛᱷᱟ ᱨᱮᱵᱚᱱ ᱪᱟᱞᱟᱜ ᱠᱟᱱᱟ᱾ ᱟᱨ ᱩᱱᱤᱭᱟᱜ ᱠᱟᱛᱷᱟ ᱨᱮᱫᱚ ᱟᱹᱰᱤ ᱥᱚᱱᱚᱛ ᱛᱮᱫ ᱢᱮᱱᱟᱜᱼᱟ, ᱟᱨ ᱚᱱᱟ ᱥᱚᱱᱚᱛ ᱛᱮᱫ ᱨᱮᱫᱚ ᱫᱟᱲᱮ ᱢᱮᱱᱟᱜᱼᱟ, ᱟᱨ ᱥᱚᱱᱚᱛ ᱛᱮᱫ ᱨᱮᱫᱚ ᱟᱨ ᱥᱟᱹᱨᱤᱭᱟᱜ ᱨᱮᱫᱚ ᱢᱟᱨᱥᱟᱞ ᱢᱮᱱᱟᱜᱼᱟ᱾ ᱪᱮᱫᱟᱜ ᱛᱮ ᱤᱥᱚᱨᱟᱜ ᱠᱟᱛᱷᱟ ᱨᱮᱫᱚ ᱢᱟᱨᱥᱟᱞ ᱢᱮᱱᱟᱜᱼᱟ ᱛᱮᱦᱮᱧ᱾ ᱚᱱᱟ ᱤᱭᱟᱹᱛᱮ ᱛᱮᱦᱮᱧ ᱚᱱᱟ ᱠᱚ ᱩᱱᱤᱭᱟᱜ ᱥᱚᱱᱚᱛ ᱠᱟᱛᱷᱟ ᱨᱮ ᱵᱤᱥᱣᱟᱹᱥ ᱠᱟᱛᱮ, ᱩᱱᱤᱭᱟᱜ ᱚᱱᱟ ᱥᱚᱱᱚᱛ ᱛᱮᱫ ᱨᱮ ᱵᱤᱥᱣᱟᱹᱥ ᱠᱟᱛᱮ, ᱩᱱᱤ ᱚᱠᱟ ᱫᱩᱞᱟᱹᱲ ᱟᱵᱚᱭ ᱪᱮᱫ ᱠᱟᱜ ᱵᱚᱱ, ᱚᱠᱟᱭ ᱥᱚᱫᱚᱨ ᱦᱚᱴᱚ ᱠᱟᱜ ᱱᱚᱣᱟ ᱫᱷᱟᱹᱨᱛᱤ ᱨᱮ, ᱚᱱᱟ ᱠᱚ ᱫᱤᱥᱟᱹᱭ ᱛᱩᱞᱩᱡ ᱟᱯᱱᱟᱨᱟᱜ ᱫᱩᱠ ᱫᱚ ᱥᱟᱦᱟᱣ ᱦᱩᱭᱩᱜᱼᱟ, ᱟᱯᱱᱟᱨᱟᱜ ᱠᱚᱥᱴᱚ ᱚᱱᱟ ᱥᱟᱦᱟᱣ ᱦᱩᱭᱩᱜᱼᱟ᱾ ᱟᱨ ᱚᱱᱟ ᱥᱟᱦᱟᱣ ᱦᱚᱛᱮ ᱛᱮᱜᱮ ᱢᱤᱫ ᱫᱤᱱ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱤᱛᱟᱹᱣ ᱵᱚᱱ ᱧᱟᱢᱟ ᱟᱨ ᱟᱵᱚᱣᱟᱜ ᱫᱮᱱᱤᱠ ᱡᱤᱵᱚᱱ ᱨᱮ ᱵᱚᱫᱚᱞ ᱦᱤᱡᱩᱜᱼᱟ᱾ ᱟᱨ ᱟᱵᱚ ᱫᱚ ᱤᱥᱚᱨᱮ ᱨᱟᱠᱟᱵ ᱵᱚᱱᱟ, ᱚᱣᱟᱨ ᱵᱚᱱᱟᱭ᱾ ᱟᱵᱚᱣᱟᱜ ᱟᱛᱳ ᱚᱲᱟᱜ ᱨᱮ, ᱟᱵᱚᱣᱟᱜ ᱜᱷᱟᱨᱚᱸᱡᱽ ᱨᱮ ᱟᱹᱰᱤ ᱢᱚᱡᱽ ᱵᱚᱱ ᱛᱟᱦᱮᱱᱟ, ᱵᱚᱫᱚᱞ ᱦᱤᱡᱩᱜᱼᱟ᱾ ᱠᱷᱤᱡᱩᱜ ᱱᱚᱣᱟ ᱫᱷᱟᱹᱨᱛᱤ ᱨᱮᱭᱟᱜ ᱠᱩᱨᱩᱢᱩᱴᱩ ᱨᱮ ᱛᱟᱦᱮᱱ ᱢᱮ ᱟᱢ᱾ ᱟᱫᱚ ᱚᱱᱟ ᱫᱩᱠ ᱠᱚᱥᱴᱚ ᱟᱨ ᱟᱯᱱᱟᱨᱟᱜ ᱯᱟᱨᱮᱥᱟᱱᱤ, ᱢᱩᱥᱠᱤᱞ ᱦᱟᱞᱚᱛ, ᱟᱭᱢᱟ ᱨᱚᱠᱚᱢ ᱪᱤᱱᱛᱟᱹ, ᱱᱚᱣᱟ ᱠᱚ ᱵᱟᱵᱚᱛ ᱨᱮ ᱚᱠᱚᱭ ᱴᱷᱮᱡ ᱜᱮ ᱟᱵᱚ ᱵᱟᱝ ᱞᱟᱹᱭ ᱡᱟᱹᱨᱩᱲ ᱠᱟᱱᱟ᱾ ᱮᱠᱮᱱ ᱢᱤᱫ ᱢᱟᱛᱨᱚ ᱚᱠᱚᱭ ᱥᱮᱨᱢᱟ ᱵᱟᱵᱟ ᱢᱮᱱᱟᱭ, ᱚᱠᱚᱭ ᱫᱚ ᱛᱮᱦᱮᱧ ᱢᱟᱱᱣᱟ ᱠᱚᱭ ᱵᱮᱱᱟᱣ ᱟᱠᱟᱫ ᱠᱚ, ᱚᱠᱚᱭ ᱫᱚ ᱡᱚᱛᱚᱣᱟᱜ ᱨᱮ ᱚᱫᱷᱤᱠᱟᱨ ᱢᱮᱱᱟᱜ, ᱜᱩᱡᱩᱜ ᱚᱠᱚᱭ ᱫᱚᱭ ᱞᱮᱴᱮᱡ ᱠᱟᱫᱮ, ᱩᱱᱤ ᱤᱥᱚᱨ ᱴᱷᱮᱡ ᱜᱮ ᱞᱟᱹᱭ ᱥᱚᱫᱚᱨ ᱡᱟᱹᱨᱩᱲ ᱠᱟᱱᱟ᱾ ᱟᱨ ᱮᱴᱟᱜ ᱢᱟᱱᱣᱟ ᱠᱚᱴᱷᱮᱱ ᱫᱚ ᱟᱵᱚ ᱵᱟᱝ ᱞᱟᱹᱭ ᱡᱟᱹᱨᱩᱲ ᱠᱟᱱᱟ᱾ ᱡᱩᱫᱤ ᱵᱚᱱ ᱱᱚᱝᱠᱟᱭᱮᱫ ᱠᱟᱱ ᱠᱷᱟᱡ, ᱤᱥᱥᱚᱨ ᱫᱚ ᱟᱵᱚᱭ ᱧᱮᱞᱮᱫ ᱵᱚᱱᱟ, ᱟᱨ ᱤᱥᱥᱚᱨ ᱟᱵᱚᱣᱟᱜ ᱠᱟᱹᱢᱤ ᱞᱮᱠᱟ ᱢᱚᱡᱽ ᱠᱩᱲᱟᱹᱭ ᱮᱢᱟᱣᱟᱵᱚᱱᱟ ᱟᱨ ᱟᱵᱚᱭ ᱫᱟᱭᱟ ᱟᱵᱚᱱᱟ᱾ ᱫᱮᱞᱟ ᱯᱩᱱᱟᱜ ᱠᱟᱛᱷᱟ ᱵᱟᱵᱚᱛ ᱨᱮᱵᱚᱱ ᱵᱟᱰᱟᱭᱟ, ᱚᱠᱟ ᱫᱚ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱ ᱟᱵᱚ᱾ ᱯᱩᱱᱟᱜ ᱠᱟᱛᱷᱟ ᱫᱚ ᱠᱟᱱᱟ ᱟᱯᱱᱟᱨᱟᱜ ᱯᱚᱱᱛᱷᱟ ᱟᱨ ᱢᱚᱱᱮ ᱡᱚᱝ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱤᱡᱩᱜ ᱠᱟᱱ ᱫᱤᱱ ᱞᱟᱹᱜᱤᱫ ᱪᱮᱫ ᱮᱢ ᱯᱚᱱᱛᱷᱟᱣ ᱠᱟᱜᱼᱟ? ᱦᱤᱡᱩᱜ ᱠᱟᱱ ᱫᱤᱱ ᱞᱟᱹᱜᱤᱫ ᱟᱢ ᱤᱥᱥᱚᱨ ᱪᱮᱫ ᱞᱮᱠᱟᱢ ᱜᱩᱱ ᱢᱟᱱᱟᱣ ᱰᱚᱵᱚᱜ ᱡᱚᱦᱟᱨᱮᱭᱟ? ᱦᱤᱡᱩᱜ ᱠᱟᱱ ᱫᱤᱱ ᱞᱟᱹᱜᱤᱫ ᱪᱮᱫ ᱞᱮᱠᱟᱛᱮ ᱟᱢ ᱜᱩᱦᱟᱢ ᱮᱢᱟ? ᱦᱤᱡᱩᱜ ᱠᱟᱱ ᱫᱤᱱ ᱞᱟᱹᱜᱤᱫ ᱠᱟᱹᱞᱤᱥᱤᱭᱟ ᱞᱟᱹᱜᱤᱫ ᱪᱮᱫ ᱞᱮᱠᱟᱢ ᱯᱚᱱᱛᱷᱟᱢ ᱵᱮᱱᱟᱣ ᱠᱟᱜᱼᱟ, ᱪᱮᱫ ᱞᱮᱠᱟᱢ ᱭᱳᱡᱽᱱᱟᱣ ᱠᱟᱜᱼᱟ? ᱟᱢᱟᱜ ᱢᱤᱫᱴᱤᱡ ᱢᱚᱱᱮ ᱡᱚᱝ ᱢᱮᱱᱟᱜ ᱛᱟᱢᱟ᱾ ᱟᱫᱚ ᱢᱚᱱᱮ ᱡᱚᱝ ᱵᱟᱵᱚᱛ ᱨᱮ ᱮᱴᱟᱜ ᱠᱚ ᱦᱚᱲ ᱡᱩᱫᱤ ᱛᱮᱦᱮᱧᱮᱢ ᱞᱟᱹᱭ ᱠᱚ ᱠᱟᱱ ᱠᱷᱟᱡ, ᱩᱱᱠᱩ ᱫᱚᱠᱚ ᱞᱟᱸᱫᱟᱭᱟ, "ᱚ, ᱱᱚᱜᱼᱚ ᱱᱚᱝᱠᱟᱱ ᱱᱩᱭ ᱦᱚᱲ ᱫᱚ ᱱᱚᱣᱟᱭ ᱦᱩᱫᱤᱥ ᱵᱟᱲᱟᱭᱮᱫᱟ, ᱚ, ᱱᱩᱭ ᱫᱚ ᱟᱹᱰᱤ ᱢᱟᱨᱟᱝ ᱫᱷᱚᱨᱚᱢ ᱦᱚᱲᱮ ᱞᱮᱠᱷᱟᱜ ᱠᱟᱱᱟ, ᱱᱚᱝᱠᱟ ᱱᱚᱝᱠᱟᱭᱮᱫᱟ᱾" ᱚᱱᱟ ᱟᱢᱟᱜ ᱯᱚᱱᱛᱷᱟ ᱨᱮ ᱟᱭᱢᱟ ᱦᱚᱲ ᱠᱚ ᱮᱥᱮᱫ ᱫᱟᱲᱮᱭᱟᱢᱟ, ᱟᱭᱢᱟ ᱦᱚᱲ ᱠᱚ ᱟᱠᱚᱴ ᱫᱟᱲᱮᱭᱟᱢᱟ, ᱟᱨ ᱚᱱᱟ ᱟᱢᱟᱜ ᱠᱟᱹᱢᱤ ᱵᱟᱠᱚ ᱦᱩᱭ ᱦᱚᱪᱚᱣᱟᱜᱼᱟ᱾ ᱚᱱᱟ ᱤᱭᱟᱹᱛᱮ ᱟᱯᱱᱟᱨᱟᱜ ᱯᱚᱱᱛᱷᱟ ᱵᱟᱵᱚᱛ ᱚᱠᱚᱭ ᱴᱷᱮᱡ ᱜᱮ ᱵᱟᱝ ᱞᱟᱹᱭ ᱡᱟᱹᱨᱩᱲ ᱠᱟᱱᱟ᱾ ᱟᱢ ᱢᱚᱱᱮ ᱞᱟᱜᱟᱣ ᱠᱟᱛᱮ, ᱫᱤᱱᱟᱹᱢ ᱫᱤᱱ ᱠᱩᱨᱩᱢᱩᱴᱩ ᱠᱟᱛᱮ, ᱤᱥᱥᱚᱨ ᱴᱷᱮᱡ ᱠᱚᱭ ᱡᱚᱝ ᱠᱟᱛᱮ, ᱩᱱᱤᱭᱟᱜ ᱠᱟᱛᱷᱟ ᱠᱚ ᱯᱟᱲᱦᱟᱣ ᱠᱟᱛᱮ, ᱟᱨ ᱵᱤᱥᱣᱟᱹᱥ ᱠᱟᱛᱮ, ᱪᱮᱫᱟᱜ ᱛᱮ ᱟᱛᱢᱟ ᱨᱮᱭᱟᱜ ᱫᱟᱲᱮ ᱫᱚ ᱱᱚᱝᱠᱟᱱᱟᱜ ᱠᱟᱱᱟ ᱡᱮ ᱠᱤ ᱟᱵᱚ ᱡᱤᱛᱟᱹᱣ ᱟᱵᱚᱭ ᱮᱢᱟᱣᱟᱵᱚᱱᱟ᱾ ᱟᱫᱚ ᱚᱱᱟᱛᱮ ᱟᱯᱱᱟᱨᱟᱜ ᱯᱚᱱᱛᱷᱟ ᱚᱠᱚᱭ ᱦᱚᱸ ᱵᱟᱝ ᱞᱟᱹᱭ ᱡᱟᱹᱨᱩᱲ ᱠᱟᱱᱟ᱾ ᱟᱢ ᱠᱩᱨᱩᱢᱩᱴᱩᱭ ᱢᱮ ᱟᱨ ᱚᱱᱟ ᱯᱚᱱᱛᱷᱟ ᱞᱟᱹᱜᱤᱫ ᱤᱥᱥᱚᱨ ᱴᱷᱮᱡ ᱨᱟᱜᱽ ᱢᱮ, ᱤᱥᱥᱚᱨ ᱴᱷᱮᱡ ᱫᱤᱱᱟᱹᱢ ᱫᱤᱱ ᱡᱤᱢᱟᱹᱭ ᱢᱮ, ᱫᱤᱱᱟᱹᱢ ᱫᱤᱱ ᱡᱤᱢᱟᱹᱭ ᱢᱮ᱾ ᱟᱨ ᱚᱱᱟ ᱯᱚᱱᱛᱷᱟ ᱠᱟᱹᱴᱤᱡ ᱠᱟᱹᱴᱤᱡ ᱚᱱᱟ ᱭᱳᱡᱽᱱᱟ ᱟᱢᱟᱜ ᱚᱠᱟ ᱠᱟᱱ, ᱚᱱᱟ ᱭᱳᱡᱽᱱᱟ ᱞᱮᱠᱟ ᱟᱢ ᱠᱟᱹᱢᱤᱭ ᱢᱮ᱾ ᱟᱨ ᱚᱱᱟ ᱭᱳᱡᱽᱱᱟ ᱜᱮ ᱢᱤᱫ ᱫᱤᱱ ᱟᱢᱟᱜ ᱦᱟᱨᱟ ᱵᱩᱨᱩᱜ ᱛᱟᱢᱟ, ᱟᱨ ᱟᱢ ᱫᱚ ᱚᱱᱟ ᱭᱳᱡᱽᱱᱟ ᱯᱩᱨᱟᱹᱜ ᱛᱟᱢᱟ, ᱚᱱᱟ ᱯᱚᱱᱛᱷᱟ ᱯᱩᱨᱟᱹᱜ ᱛᱟᱢᱟ᱾ ᱟᱨ ᱚᱱᱟ ᱯᱚᱱᱛᱷᱟ ᱯᱩᱨᱟᱹᱣ ᱞᱮᱱᱠᱷᱟᱡ ᱟᱢ ᱫᱚ ᱤᱥᱥᱚᱨ ᱞᱟᱹᱜᱤᱫ, ᱟᱢ ᱫᱚ ᱤᱥᱥᱚᱨᱟᱜ ᱨᱟᱡᱽ ᱞᱟᱹᱜᱤᱫ, ᱟᱢ ᱫᱚ ᱤᱥᱥᱚᱨ ᱨᱮᱱ ᱜᱤᱫᱽᱨᱟᱹ ᱠᱚ ᱞᱟᱹᱜᱤᱫ ᱢᱟᱨᱟᱝ ᱟᱜ ᱮᱢ ᱠᱟᱹᱢᱤ ᱫᱟᱲᱮᱭᱟᱜᱼᱟ᱾ ᱥᱮ ᱟᱢᱟᱜ ᱜᱷᱟᱨᱚᱸᱡᱽ ᱞᱟᱹᱜᱤᱫ ᱚᱱᱟ ᱯᱚᱱᱛᱷᱟᱢ ᱵᱮᱱᱟᱣ ᱠᱟᱜ ᱠᱷᱟᱡ ᱯᱩᱨᱟᱹᱜ ᱛᱟᱢᱟ᱾ ᱟᱨ ᱦᱚᱲ ᱠᱚᱢ ᱞᱟᱹᱭ ᱠᱚ ᱠᱟᱱ ᱠᱷᱟᱡ ᱫᱚ ᱚᱱᱟ ᱫᱚᱠᱚ ᱞᱟᱸᱫᱟ ᱵᱟᱲᱟᱭᱟ, ᱥᱮ ᱛᱮᱦᱮᱧ ᱡᱟᱦᱟᱸᱭᱮᱢ ᱞᱟᱹᱭ ᱟᱫᱮᱭᱟ ᱩᱱᱤ ᱮᱴᱟᱜ ᱦᱚᱲ ᱴᱷᱮᱡ ᱞᱟᱹᱭᱟ, ᱟᱨ ᱚᱱᱠᱟ ᱚᱱᱠᱟᱛᱮ ᱟᱭᱢᱟ ᱦᱚᱲ ᱴᱷᱮᱡ ᱯᱟᱥᱱᱟᱜᱼᱟ᱾ ᱟᱯᱱᱟᱨᱟᱜ ᱯᱚᱱᱛᱷᱟ ᱡᱩᱫᱤ ᱮᱴᱟᱜ ᱦᱚᱲᱮᱢ ᱞᱟᱹᱭᱟᱭ ᱠᱷᱟᱡ, ᱟᱨ ᱢᱤᱫ ᱞᱩᱛᱩᱨ ᱠᱷᱚᱡ ᱵᱟᱨ ᱞᱩᱛᱩᱨ ᱪᱟᱞᱟᱣᱮᱱ ᱠᱷᱟᱡ, ᱩᱱᱤ ᱫᱚ ᱟᱭᱢᱟ ᱡᱟᱭᱜᱟ ᱨᱮᱭ ᱞᱟᱹᱭᱟ᱾ ᱟᱨ ᱚᱱᱟ ᱞᱟᱹᱭ ᱞᱮᱱᱠᱷᱟᱡ ᱚᱱᱟ ᱯᱟᱥᱮᱡ ᱠᱚ ᱵᱟᱠᱚ ᱦᱩᱭ ᱦᱚᱪᱚ ᱛᱟᱢᱟ ᱠᱟᱹᱢᱤ, ᱟᱨ ᱚᱱᱟ ᱫᱚ ᱵᱟᱝ ᱯᱩᱨᱟᱹᱜᱼᱟ᱾ ᱚᱱᱟ ᱤᱭᱟᱹᱛᱮ ᱚᱠᱚᱭ ᱴᱷᱮᱡ ᱦᱚᱸ ᱵᱟᱝ ᱞᱟᱹᱭ ᱡᱟᱹᱨᱩᱲ ᱠᱟᱱᱟ᱾ ᱫᱮᱞᱟ ᱢᱩᱪᱟᱹᱫᱟᱜ ᱟᱨ ᱢᱚᱬᱮᱭᱟᱜ ᱠᱟᱛᱷᱟ ᱵᱚᱱ ᱟᱸᱡᱚᱢᱟ, ᱚᱠᱟ ᱫᱚ ᱚᱠᱚᱭ ᱦᱚᱸ ᱟᱵᱚ ᱵᱟᱝ ᱞᱟᱹᱭ ᱡᱟᱹᱨᱩᱲ ᱠᱟᱱ᱾ ᱢᱚᱬᱮᱭᱟᱜ ᱠᱟᱛᱷᱟ ᱫᱚ ᱠᱟᱱᱟ ᱤᱥᱥᱚᱨ ᱛᱩᱞᱩᱡ ᱥᱚᱢᱵᱚᱱᱫᱷ ᱟᱨ ᱵᱤᱥᱣᱟᱹᱥ ᱵᱟᱵᱚᱛ᱾ ᱟᱢᱟᱜ ᱥᱤᱥᱤᱨᱡᱟᱹᱣᱤᱡ ᱤᱥᱥᱚᱨ ᱛᱩᱞᱩᱡ, ᱯᱨᱚᱵᱷᱩ ᱡᱤᱥᱩ ᱢᱟᱹᱥᱤ ᱛᱩᱞᱩᱡ ᱛᱤᱱᱟᱹᱜ ᱠᱷᱟᱹᱱᱫᱽᱨᱤᱧ ᱥᱚᱢᱵᱚᱱᱫᱷ ᱢᱮᱱᱟᱜ ᱛᱟᱢᱟ, ᱛᱤᱱᱟᱹᱜ ᱠᱷᱟᱹᱱᱫᱽᱨᱤᱧ ᱢᱚᱛᱞᱚᱵ ᱢᱮᱱᱟᱜ ᱛᱟᱢᱟ, ᱥᱮ ᱟᱢ ᱪᱮᱫ ᱞᱮᱠᱟ ᱩᱱᱤᱢ ᱜᱩᱱᱢᱟᱱᱟᱣ ᱰᱚᱵᱚᱜ ᱡᱚᱦᱟᱨᱟᱭ ᱠᱟᱱᱟ, ᱥᱮ ᱛᱤᱱᱟᱹᱜ ᱠᱷᱟᱹᱱᱫᱽᱨᱤᱧ ᱫᱩᱞᱟᱹᱲ, ᱥᱮ ᱩᱱᱤ ᱪᱮᱫ ᱠᱚ ᱵᱷᱚᱨ, ᱥᱮ ᱟᱢ ᱢᱤᱫᱴᱮᱡ ᱪᱮᱫ ᱠᱚ ᱢᱟᱨᱜᱚᱫᱚᱨᱥᱚᱱ ᱮ ᱮᱢᱟᱢ ᱠᱟᱱᱟ, ᱢᱤᱫᱴᱮᱡ ᱫᱚᱨᱥᱚᱱ ᱟᱢ ᱪᱮᱫ ᱮ ᱮᱢᱟᱢ ᱠᱟᱱᱟ, ᱚᱱᱟ ᱟᱢᱟᱜ ᱵᱷᱚᱨ ᱵᱟᱵᱚᱛ ᱨᱮ, ᱚᱠᱟ ᱫᱚ ᱤᱥᱥᱚᱨ ᱥᱮᱡ ᱠᱷᱚᱡ ᱟᱢ ᱫᱤᱱᱟᱹᱢ ᱫᱤᱱ ᱱᱚᱝᱠᱟ ᱟᱵᱚᱨᱮᱱ ᱢᱟᱹᱥᱤ ᱡᱤᱭᱚᱱ ᱨᱮ ᱵᱚᱭᱦᱟ ᱢᱤᱥᱨᱟ ᱠᱚ ᱢᱮᱱᱟᱜ ᱠᱚᱣᱟ, ᱚᱠᱚᱭ ᱫᱚ ᱤᱥᱥᱚᱨ ᱢᱤᱫᱴᱮᱡ ᱟᱛᱢᱟ ᱥᱮᱫ ᱞᱮᱠᱟᱛᱮ ᱫᱚᱨᱥᱚᱱ ᱠᱚ ᱧᱟᱢ ᱮᱫᱟ᱾ ᱟᱨ ᱤᱥᱥᱚᱨ ᱡᱟᱦᱟᱱᱟᱜ ᱠᱚᱭᱡᱚᱝ ᱵᱟᱵᱚᱛ ᱨᱮ ᱩᱱᱠᱩ ᱫᱚᱠᱚ ᱵᱟᱰᱟᱭ ᱫᱟᱲᱮᱭᱟᱜ ᱠᱟᱱᱟ, ᱥᱮ ᱤᱥᱥᱚᱨᱟᱜ ᱠᱟᱛᱷᱟ ᱠᱷᱚᱡ ᱦᱚᱸ ᱩᱱᱤ ᱫᱚᱭ ᱵᱩᱡᱽ ᱫᱟᱲᱮᱭᱟᱜ ᱠᱟᱱᱟ᱾ ᱛᱚᱵᱮ ᱱᱚᱣᱟ ᱠᱚ ᱠᱟᱛᱷᱟ ᱫᱚ ᱰᱟᱭᱨᱮᱠᱴ ᱡᱟᱦᱟᱸᱭ ᱦᱚᱲ ᱠᱚᱴᱷᱮᱡ ᱟᱞᱚᱢ ᱞᱟᱹᱭ ᱜᱚᱫᱟ, ᱱᱚᱜᱼᱚ ᱱᱚᱝᱠᱟ ᱫᱚᱨᱥᱚᱱᱤᱧ ᱧᱟᱢ ᱜᱚᱫ ᱫᱟ, ᱥᱮ ᱱᱚᱝᱠᱟ ᱤᱧ ᱫᱚᱧ ᱞᱟᱹᱭ ᱫᱟᱲᱮᱭᱟᱜ ᱠᱟᱱᱟ, ᱥᱮ ᱤᱧ ᱫᱚ ᱱᱚᱣᱟ ᱵᱩᱡᱽ ᱜᱚᱫ ᱫᱟᱹᱧ ᱛᱩᱨᱟᱹᱱᱛ᱾ ᱵᱟᱝ, ᱡᱩᱫᱤ ᱠᱟᱹᱢᱤ ᱨᱮᱭᱟᱜ ᱮᱠᱛᱤᱭᱟᱹᱨ ᱟᱢᱮ ᱮᱢ ᱠᱟᱜ ᱢᱮ ᱠᱷᱟᱡ ᱠᱟᱹᱢᱤᱭ ᱢᱮ, ᱢᱮᱱᱠᱷᱟᱱ ᱟᱢ ᱤᱥᱥᱚᱨ ᱛᱩᱞᱩᱡ ᱪᱮᱫ ᱞᱮᱠᱟ ᱢᱚᱛᱞᱚᱵ ᱢᱮᱱᱟᱜ ᱛᱟᱢᱟ, ᱛᱤᱱᱨᱮ ᱤᱥᱥᱚᱨ ᱛᱩᱞᱩᱡ ᱮᱢ ᱧᱟᱯᱟᱢ ᱠᱟᱱᱟ, ᱪᱮᱫ ᱞᱮᱠᱟ ᱠᱟᱛᱮ ᱟᱢᱮᱢ ᱧᱟᱯᱟᱢ ᱠᱟᱱᱟ, ᱪᱮᱫ ᱞᱮᱠᱟ ᱠᱟᱛᱮ ᱟᱢ ᱢᱚᱛᱚᱡ ᱟᱨ ᱤᱥᱥᱚᱨ ᱛᱟᱞᱟ ᱨᱮᱵᱮᱱ ᱜᱟᱯᱟᱞ ᱢᱟᱨᱟᱜ ᱠᱟᱱᱟ, ᱟᱨ ᱠᱟᱛᱷᱟ ᱠᱚ ᱥᱮᱫ ᱞᱮᱠᱟᱛᱮ ᱪᱮᱫ ᱞᱮᱠᱟ ᱢᱤᱫᱴᱮᱡ ᱫᱤᱵᱽᱭᱚ ᱫᱚᱨᱥᱚᱱ ᱟᱢᱮ ᱮᱢᱟᱢ ᱠᱟᱱᱟ, ᱚᱱᱟ ᱠᱚ ᱵᱟᱵᱚᱛ ᱨᱮ ᱚᱠᱚᱭ ᱴᱷᱮᱡ ᱦᱚᱸ ᱟᱞᱚᱢ ᱞᱟᱹᱭᱟ᱾ ᱡᱩᱫᱤᱢ ᱞᱟᱹᱭᱮᱫ ᱠᱟᱱ ᱠᱷᱟᱡ, ᱥᱟᱭᱛᱟᱱ ᱚᱠᱚᱭ ᱫᱚ ᱥᱤᱧ ᱧᱤᱫᱟᱹ ᱟᱢ ᱥᱟᱢᱟᱝ ᱨᱮ ᱦᱟᱱᱛᱮ ᱱᱟᱛᱮ ᱜᱚᱴᱟ ᱵᱮᱲᱦᱟᱭ ᱛᱮᱭ ᱦᱟᱹᱱᱰᱨᱟᱹᱣ ᱵᱟᱲᱟᱭ ᱠᱟᱱ ᱥᱮ ᱡᱟᱯᱟᱜ ᱵᱟᱲᱟᱭ ᱠᱟᱱ, ᱟᱢᱮ ᱧᱮᱞᱮᱫ ᱢᱮ ᱠᱟᱱᱟ, ᱱᱩᱭ ᱢᱟᱱᱣᱟ ᱫᱚ ᱪᱮᱫ ᱮ ᱠᱟᱹᱢᱤᱭᱮᱫᱟ, ᱟᱨ ᱩᱱᱤ ᱫᱚ ᱟᱹᱛ ᱟᱨ ᱚᱠᱛᱮᱭ ᱧᱟᱢᱟ, ᱟᱨ ᱚᱱᱟ ᱠᱟᱹᱢᱤ ᱨᱮ ᱟᱹᱰᱤ ᱢᱟᱨᱟᱝ ᱰᱤᱥᱴᱟᱵ ᱮ ᱮᱦᱚᱵᱟ, ᱟᱨ ᱟᱢᱟᱜ ᱡᱤᱭᱚᱱ ᱨᱮ ᱟᱹᱰᱤ ᱢᱟᱨᱟᱝ ᱵᱟᱫᱷᱟ ᱦᱤᱡᱩᱜᱼᱟ᱾ ᱟᱫᱚ ᱛᱤᱦᱤᱧ ᱟᱵᱚ ᱢᱟᱱᱣᱟ ᱡᱤᱭᱚᱱ ᱨᱮᱵᱚᱱ ᱧᱮᱞ ᱠᱮᱭᱟ, ᱥᱟᱭᱛᱟᱱ ᱫᱚ ᱜᱚᱴᱟ ᱵᱮᱲᱦᱟᱭ ᱛᱮ, ᱢᱤᱫᱴᱤᱡ ᱢᱟᱱᱣᱟᱣᱟᱜ ᱡᱤᱭᱚᱱ ᱨᱮ ᱜᱚᱴᱟ ᱵᱮᱲᱦᱟᱭ ᱛᱮ ᱫᱟᱬᱟ ᱵᱟᱲᱟᱭ ᱠᱟᱱᱟ, ᱟᱨᱮ ᱧᱮᱞᱮ ᱠᱟᱱᱟ ᱛᱤᱱ ᱡᱚᱠᱷᱮᱡ ᱱᱩᱭ ᱮᱲᱮ ᱨᱚᱲ ᱨᱮ ᱧᱩᱨᱩᱜᱼᱟ, ᱵᱟᱹᱲᱤᱡ ᱠᱟᱹᱢᱤ ᱨᱮ ᱧᱩᱨᱩᱜᱼᱟ, ᱵᱟᱹᱲᱤᱡ ᱟᱜ ᱮ ᱠᱟᱹᱢᱤᱭᱟ, ᱞᱟᱞᱚᱪ ᱨᱮᱭᱟᱜ ᱮ ᱠᱟᱹᱢᱤᱭᱟ, ᱩᱱ ᱡᱚᱠᱷᱮᱡ ᱨᱮᱜᱮ ᱱᱩᱭ ᱫᱚᱧ ᱧᱩᱨᱩᱭᱮᱭᱟ ᱟᱨ ᱱᱩᱭᱟᱜ ᱡᱤᱭᱚᱱ ᱨᱮᱧ ᱵᱚᱞᱚᱜᱼᱟ ᱟᱨ ᱯᱟᱯ ᱠᱟᱹᱢᱤ ᱨᱮ ᱯᱷᱟᱸᱥᱟᱣᱮᱭᱟ ᱟᱨ ᱱᱩᱭ ᱫᱚ ᱜᱩᱡᱩᱜ ᱥᱮᱫ ᱤᱧ ᱤᱫᱤᱭᱮᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱚ ᱠᱟᱛᱷᱟ ᱛᱟᱦᱮᱸ ᱠᱟᱱᱟ, ᱱᱚᱣᱟ ᱠᱚ ᱢᱚᱬᱮ ᱜᱚᱴᱮᱡ ᱠᱟᱛᱷᱟ ᱛᱟᱦᱮᱸ ᱠᱟᱱᱟ, ᱡᱮ ᱠᱤ ᱟᱵᱚ ᱛᱮᱦᱮᱧ ᱟᱯᱱᱟᱨ ᱨᱮᱜᱮ ᱫᱚᱦᱚᱭ ᱦᱩᱭᱩᱜᱼᱟ, ᱮᱴᱟᱜ ᱠᱚᱴᱷᱮᱡ ᱫᱚ ᱵᱟᱝ ᱥᱮᱭᱟᱨ ᱦᱩᱭᱩᱜᱼᱟ, ᱮᱴᱟᱜ ᱠᱚᱴᱷᱮᱡ ᱫᱚ ᱵᱟᱝ ᱞᱟᱹᱭ ᱦᱩᱭᱩᱜᱼᱟ᱾ ᱟᱨ ᱛᱮᱦᱮᱧ ᱡᱩᱫᱤ ᱱᱚᱝᱠᱟ ᱞᱮᱠᱟᱛᱮ ᱟᱵᱚ ᱢᱟᱹᱥᱤ ᱡᱤᱭᱚᱱ, ᱱᱚᱣᱟ ᱵᱤᱥᱣᱟᱹᱥᱤ ᱨᱮᱭᱟᱜ ᱡᱤᱭᱚᱱ ᱵᱚᱱ ᱵᱤᱛᱟᱹᱣᱮᱫ ᱠᱟᱱ ᱠᱷᱟᱡ, ᱵᱚᱱ ᱫᱤᱱᱟᱹᱢ ᱫᱤᱱ ᱵᱚᱱ ᱛᱟᱲᱟᱢᱮᱫ ᱠᱟᱱ ᱠᱷᱟᱡ, ᱟᱵᱚᱣᱟᱜ ᱡᱤᱭᱚᱱ ᱨᱮᱫᱚ ᱤᱥᱥᱚᱨ ᱵᱟᱵᱟ ᱥᱮᱨᱢᱟ ᱨᱮᱭᱟᱜ ᱫᱩᱞᱟᱹᱲ, ᱟᱭᱟᱜ ᱥᱚᱱᱚᱛ ᱠᱟᱛᱷᱟ ᱨᱮᱭᱟᱜ ᱫᱩᱞᱟᱹᱲ, ᱢᱤᱫᱴᱤᱡ ᱢᱟᱹᱥᱤᱦᱤ ᱨᱮᱭᱟᱜ ᱫᱩᱞᱟᱹᱲ, ᱱᱚᱣᱟ ᱢᱟᱹᱥᱤ ᱡᱤᱭᱚᱱ ᱨᱮᱭᱟᱜ ᱵᱷᱚᱨ, ᱢᱟᱹᱥᱤ ᱡᱤᱭᱚᱱ ᱨᱮᱭᱟᱜ ᱢᱟᱨᱥᱟᱞ ᱟᱵᱚ ᱫᱚ ᱤᱥᱥᱚᱨᱮ ᱮᱢᱟᱣᱟᱵᱚᱱᱟ᱾ ᱟᱨ ᱩᱱᱤᱭᱟᱜ ᱫᱩᱞᱟᱹᱲ ᱟᱵᱚᱨᱮ ᱡᱷᱟᱞᱠᱟᱜᱼᱟ, ᱩᱱᱤᱭᱟᱜ ᱢᱟᱨᱥᱟᱞ ᱟᱵᱚᱨᱮ ᱡᱷᱟᱞᱠᱟᱜᱼᱟ᱾ ᱟᱨ ᱢᱤᱢᱤᱫ ᱵᱚᱭᱦᱟ ᱢᱤᱥᱨᱟ ᱠᱚᱠᱚ ᱵᱟᱰᱟᱭ ᱫᱟᱲᱮᱭᱟᱜᱼᱟ, ᱱᱩᱠᱩ ᱫᱚ ᱢᱟᱹᱥᱤ ᱨᱮᱱ ᱜᱤᱫᱽᱨᱟᱹ ᱠᱟᱱᱟ ᱠᱚ᱾ ᱟᱫᱚ ᱟᱢ ᱦᱚᱸ ᱱᱚᱣᱟ ᱵᱷᱤᱰᱤᱭᱳ ᱟᱢᱮᱢ ᱧᱮᱞ ᱫᱟ, ᱢᱟ ᱢᱤᱫ ᱧᱮᱞ ᱨᱮ ᱵᱟᱢ ᱵᱩᱡᱽ ᱫᱟᱲᱮᱭᱟᱜ ᱠᱷᱟᱡ ᱵᱟᱨ ᱫᱚᱢ ᱧᱮᱞ ᱢᱮ ᱟᱨ ᱵᱟᱰᱟᱭ ᱢᱮ, ᱱᱚᱣᱟ ᱢᱚᱬᱮ ᱜᱚᱴᱮᱱ ᱠᱟᱛᱷᱟ ᱚᱠᱚᱭ ᱠᱚᱴᱷᱮᱡ ᱦᱚᱸ ᱵᱟᱝ ᱞᱟᱹᱭ ᱡᱟᱹᱨᱩᱲ ᱠᱟᱱᱟ᱾ ᱱᱚᱣᱟ ᱵᱤᱥᱣᱟᱹᱥ ᱨᱮᱭᱟᱜ ᱡᱤᱭᱚᱱ ᱨᱮ, ᱱᱚᱣᱟ ᱫᱮᱣᱟ ᱥᱮᱣᱟ ᱨᱮᱭᱟᱜ ᱡᱤᱭᱚᱱ ᱨᱮ, ᱮᱱᱛᱮᱫ ᱟᱢᱟᱜ ᱡᱤᱭᱚᱱ ᱦᱚᱸ ᱟᱹᱰᱤ ᱫᱟᱢᱟᱱᱟᱜ ᱡᱤᱭᱚᱱ ᱠᱟᱱᱟ᱾ ᱟᱢ ᱫᱚ ᱵᱟᱢ ᱯᱟᱲᱦᱟᱣ ᱠᱟᱜ ᱨᱮᱦᱚᱸ, ᱢᱮᱱᱠᱷᱟᱱ ᱤᱥᱥᱚᱨᱟᱜ ᱠᱟᱛᱷᱟ ᱛᱤᱦᱤᱧ ᱟᱢ ᱨᱮ ᱢᱮᱱᱟᱜ ᱠᱷᱟᱡ ᱟᱹᱰᱤ ᱟᱹᱠᱤᱞᱟᱱᱤᱡ ᱠᱟᱱᱟᱢ᱾ ᱟᱢ ᱫᱚ ᱮᱴᱟᱜ ᱯᱟᱹᱨᱥᱤ ᱠᱚ ᱨᱚᱲ ᱵᱟᱢ ᱵᱟᱰᱟᱭ ᱨᱮᱦᱚᱸ, ᱢᱮᱱᱠᱷᱟᱱ ᱤᱥᱥᱚᱨᱟᱜ ᱠᱟᱛᱷᱟ ᱟᱢ ᱨᱮ ᱢᱮᱱᱟᱜ ᱛᱮ ᱟᱹᱰᱤ ᱟᱹᱠᱤᱞᱟᱱᱤᱡ ᱟᱨ ᱵᱟᱰᱟᱭᱟᱱᱤᱡ ᱟᱨ ᱵᱩᱡᱷᱟᱹᱣᱤᱱᱤᱡ ᱵᱚᱭᱦᱟ ᱟᱨ ᱢᱤᱥᱨᱟ ᱠᱟᱱᱟᱢ, ᱤᱥᱥᱚᱨ ᱨᱮᱱ ᱦᱚᱯᱚᱱ ᱟᱨ ᱦᱚᱯᱚᱱ ᱮᱨᱟ ᱠᱟᱱᱟᱢ᱾ ᱚᱱᱟ ᱤᱭᱟᱹᱛᱮ ᱟᱢᱟᱜ ᱢᱚᱱ ᱠᱚ ᱟᱞᱚ ᱵᱷᱟᱵᱽᱱᱟ ᱨᱮᱢ ᱯᱟᱲᱟᱣ ᱛᱟᱢᱟ, ᱟᱞᱚ ᱠᱚᱢᱡᱳᱨᱚᱜ ᱟᱢ, ᱟᱨ ᱤᱥᱥᱚᱨ ᱨᱮ ᱟᱨ ᱩᱱᱤᱭᱟᱜ ᱠᱟᱛᱷᱟ ᱨᱮ ᱵᱤᱥᱣᱟᱹᱥ ᱠᱟᱛᱮ ᱢᱟ ᱟᱢ ᱛᱮᱦᱮᱧ ᱠᱮᱴᱮᱡ ᱛᱮ ᱛᱤᱸᱜᱩᱱ ᱢᱮ ᱟᱨ ᱱᱚᱣᱟ ᱫᱷᱟᱹᱨᱛᱤ ᱢᱚᱡᱽ ᱛᱮ ᱛᱟᱲᱟᱢ ᱨᱮᱭᱟᱜ ᱠᱩᱨᱩᱢᱩᱴᱩᱭ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱛᱮᱦᱮᱧ ᱟᱢᱮᱢ ᱵᱟᱰᱟᱭ ᱠᱟᱜᱼᱟ ᱱᱚᱣᱟ ᱢᱚᱬᱮ ᱠᱟᱛᱷᱟ, ᱚᱠᱟ ᱫᱚ ᱚᱠᱚᱭ ᱠᱚᱴᱷᱮᱡ ᱦᱚᱸ ᱵᱟᱝ ᱞᱟᱹᱭ ᱡᱟᱹᱨᱩᱲ ᱠᱟᱱ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾